ᱛᱮᱦᱮᱧ ᱫᱚ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱢᱟ ᱮᱱᱠᱷᱟᱱ ᱟᱸᱡᱚᱢ ᱛᱟᱵᱚᱱ ᱯᱮ ᱜᱟᱭᱟᱱ᱾ ᱛᱮᱦᱮᱧᱟᱜ ᱜᱟᱭᱟᱱ ᱛᱮᱱ ᱟᱠᱟᱱ ᱦᱚᱲ᱾ ᱦᱤᱱᱫᱤ ᱯᱟᱹᱨᱥᱤ ᱛᱮ ᱠᱟᱹᱦᱱᱤ ᱫᱚᱭ ᱚᱞ ᱟᱠᱟᱫᱟ ᱠᱤᱥᱟᱱ ᱪᱚᱱᱫᱚᱨ᱾ ᱥᱟᱱᱛᱟᱲᱤ ᱛᱚᱨᱡᱚᱢᱟ, ᱜᱟᱭᱟᱱ ᱟᱹᱨᱩ ᱟᱨ ᱥᱟᱯᱲᱟᱣ ᱨᱮᱫᱚ ᱯᱚᱨᱤᱢᱚᱞ ᱦᱮᱢᱵᱽᱨᱚᱢ᱾ ᱜᱟᱭᱟᱱ ᱛᱮᱱ ᱟᱠᱟᱱ ᱦᱚᱲ᱾ ᱮᱭ, ᱟᱸᱡᱚᱢᱮᱫᱟᱢ? ᱵᱮᱨᱮᱫ ᱢᱮ, ᱵᱮᱨᱮᱫ ᱢᱮ᱾ ᱵᱟᱨᱦᱮ ᱨᱮ ᱫᱚᱢᱮᱭ ᱦᱚᱭ ᱫᱟᱜ ᱮᱫᱟ᱾ ᱵᱮᱨᱮᱫ ᱢᱮ, ᱵᱮᱨᱮᱫ ᱢᱮ᱾ ᱪᱮᱫ ᱡᱟᱹᱯᱤᱫ ᱛᱟᱭ ᱨᱮ ᱵᱟᱵᱟ᱾ ᱵᱮᱨᱮᱫ ᱢᱮ᱾ ᱟᱨᱮ, ᱪᱮᱫ ᱪᱤᱠᱟᱹᱣ ᱠᱟᱱᱟ? ᱢᱟᱥᱮ ᱞᱟᱹᱭ ᱢᱮ, ᱪᱮᱫ ᱪᱤᱠᱟᱹᱣ ᱠᱟᱱᱟ? ᱵᱟᱢ ᱟᱸᱡᱚᱢ ᱧᱟᱢ ᱮᱫᱟ? ᱵᱟᱨᱦᱮ ᱨᱮ ᱪᱮᱫ ᱞᱮᱠᱟᱭ ᱦᱚᱭ ᱫᱟᱜ ᱮᱫᱟ? ᱤᱥ, ᱥᱟᱹᱨᱤ ᱜᱮᱛᱚ᱾ ᱮ ᱜᱳ, ᱪᱮᱫ ᱥᱟᱰᱮᱭᱮᱱᱟ? ᱢᱚᱱᱮ ᱦᱩᱭᱩᱜ ᱠᱟᱱᱟ ᱥᱟᱢᱟᱝ ᱨᱮᱱᱟᱜ ᱥᱚ ᱫᱟᱨᱮ ᱩᱞᱴᱟᱹᱣ ᱧᱩᱨᱦᱟᱹᱭᱮᱱᱟ᱾ ᱤᱥ, ᱟᱹᱰᱤ ᱢᱟᱨᱮ ᱫᱟᱨᱮ ᱛᱟᱦᱮᱸ ᱠᱟᱱᱟ᱾ ᱫᱩᱥᱮ ᱜᱳ, ᱧᱮᱞ ᱟᱹᱜᱩᱭ ᱢᱮ᱾ ᱟᱨᱮ, ᱵᱚᱦᱚᱜ ᱵᱟᱹᱲᱤᱡ ᱟᱠᱟᱱ ᱛᱟᱢᱟ? ᱱᱚᱝᱠᱟᱱ ᱦᱚᱭ ᱫᱟᱜ ᱨᱮ ᱵᱟᱦᱨᱮᱧ ᱪᱟᱞᱟᱜᱼᱟ? ᱪᱮ, ᱡᱟ ᱧᱮᱞᱟ ᱜᱟᱯᱟ ᱥᱮᱛᱟᱜ ᱤᱧ ᱧᱮᱞᱟ᱾ ᱡᱟᱹᱯᱤᱫ ᱢᱮᱥᱮ᱾ ᱮ ᱜᱳ, ᱟᱸᱡᱚᱢᱮᱫᱟᱢ? ᱞᱚᱜᱚᱱ ᱦᱤᱡᱩᱜ ᱢᱮ᱾ ᱢᱟᱥᱮ, ᱪᱮᱫ ᱪᱤᱠᱟᱹ ᱜᱚᱫ ᱮᱱᱟ ᱜᱳ? ᱦᱟᱭ, ᱦᱟᱭ᱾ ᱪᱮᱫ ᱪᱤᱠᱟᱹᱣ ᱠᱟᱱ ᱛᱮ ᱩᱱᱟᱹᱜ ᱫᱚᱢ ᱠᱤᱠᱤᱭᱟᱹᱜ ᱠᱟᱱᱟ? ᱪᱮᱫ ᱪᱤᱠᱟᱹᱣ ᱠᱟᱱᱟ? ᱚᱱᱮ ᱧᱮᱞ ᱢᱮ᱾ ᱤ ᱵᱟᱵᱟ, ᱩᱞᱴᱟᱹᱣ ᱟᱠᱟᱱ ᱫᱟᱨᱮ ᱛᱮ ᱢᱤᱫᱴᱟᱝ ᱦᱚᱲᱮ ᱛᱮᱱ ᱟᱠᱟᱱᱟ᱾ ᱱᱩᱱᱟᱹᱜ ᱥᱮᱛᱟᱜ ᱨᱮᱫᱚ ᱪᱮᱫ ᱤᱧ ᱪᱤᱠᱟᱹᱭᱟ ᱢᱟᱥᱮ ᱞᱟᱹᱭ ᱢᱮ? ᱧᱮᱞᱮ ᱢᱮᱥᱮ ᱜᱚ, ᱩᱱᱤ ᱦᱚᱲ ᱫᱚᱭ ᱵᱟᱧᱪᱟᱣ ᱜᱮᱭᱟ ᱥᱮ ᱜᱚᱡ ᱟᱠᱟᱱᱟ? ᱮᱦᱳ, ᱮᱦᱳ, ᱛᱮᱱ ᱟᱠᱟᱱ ᱦᱚᱲ᱾ ᱟᱸᱡᱚᱢ ᱮᱫᱟᱢ? ᱟᱸᱡᱚᱢ ᱮᱫᱟᱢ? ᱮᱦᱳ᱾ ᱫᱟᱜ, ᱫᱟᱜ᱾ ᱵᱟᱧᱪᱟᱣ ᱜᱮᱭᱟᱭ᱾ ᱦᱟᱯᱮ, ᱦᱟᱯᱮ, ᱫᱟᱜ ᱤᱧ ᱟᱹᱜᱩ ᱞᱮᱜᱮ᱾ ᱫᱟᱨᱮ ᱵᱩᱴᱟᱹ ᱨᱮᱫᱚ ᱪᱮᱫᱟᱜ ᱮᱢ ᱦᱮᱡ ᱮᱱᱟ ᱵᱟᱹᱯᱩ? ᱤᱧ ᱦᱩᱭᱩᱜ ᱠᱟᱹᱱᱟᱹᱧ ᱱᱚᱰᱮᱱᱤᱡ ᱢᱟᱹᱞᱤ᱾ ᱜᱚᱡ ᱞᱮᱱᱠᱷᱟᱱᱮᱢ ᱥᱟᱱᱟᱢ ᱟᱺᱜᱤᱵᱷᱟᱨ ᱤᱧ ᱪᱮᱛᱟᱱ ᱨᱮ ᱯᱟᱲᱟᱣ ᱠᱚᱜᱼᱟ᱾ ᱢᱟᱥᱮ, ᱱᱤᱛᱚᱜ ᱫᱚ ᱪᱮᱫ ᱤᱧ ᱪᱤᱠᱟᱹᱭᱟ? 9ᱴᱟ ᱨᱮ ᱚᱯᱷᱤᱥ ᱠᱷᱩᱞᱟᱹᱜᱼᱟ᱾ ᱦᱚᱲ ᱠᱚ ᱦᱮᱡ ᱦᱮᱡ ᱛᱮ 10ᱴᱟ ᱵᱟᱡᱟᱜᱼᱟ᱾ ᱛᱟᱺᱜᱤ ᱵᱮᱜᱚᱨ ᱩᱯᱟᱹᱭ ᱵᱟᱹᱱᱩᱜ ᱛᱤᱧᱟᱹ᱾ ᱧᱤᱫᱟᱹ ᱨᱮᱭᱟᱜ ᱦᱚᱭ ᱫᱟᱜ ᱛᱮ ᱥᱮᱠᱨᱮᱴᱟᱨᱤᱭᱮᱴ ᱵᱤᱞᱰᱤᱝ ᱨᱮᱭᱟᱜ ᱥᱟᱢᱟᱝ ᱴᱷᱮᱱᱟᱜ ᱥᱚ ᱫᱟᱨᱮ ᱩᱞᱴᱟᱹᱣ ᱟᱠᱟᱱᱟ᱾ ᱥᱮᱛᱟᱜ ᱵᱮᱲᱟ ᱢᱟᱹᱞᱤᱭ ᱧᱮᱞ ᱠᱮᱫᱟ, ᱩᱞᱴᱟᱹᱣ ᱟᱠᱟᱱ ᱫᱟᱨᱮ ᱛᱮ ᱢᱤᱫᱴᱟᱝ ᱦᱚᱲᱮ ᱛᱮᱱ ᱟᱠᱟᱱᱟ᱾ 10ᱴᱟ ᱵᱟᱡᱟᱣᱮᱱ ᱠᱷᱟᱱ ᱚᱯᱷᱤᱥ ᱨᱮᱱ ᱦᱚᱲ ᱦᱮᱡ ᱠᱚ ᱮᱛᱚᱦᱚᱵ ᱮᱱᱟ᱾ ᱢᱟᱹᱞᱤ ᱫᱟᱹᱲ ᱟᱛᱮ ᱪᱟᱯᱨᱟᱥᱤ ᱴᱷᱮᱱ ᱪᱟᱞᱟᱣ ᱠᱟᱛᱮᱭ ᱞᱟᱹᱭ ᱟᱫᱮᱭᱟ᱾ ᱪᱟᱯᱨᱟᱥᱤ ᱠᱞᱟᱨᱠ ᱮ ᱞᱟᱹᱭ ᱟᱫᱮᱭᱟ᱾ ᱤᱱᱟᱹ ᱯᱚᱨ ᱚᱯᱷᱤᱥ ᱨᱮᱱ ᱦᱚᱲ ᱥᱟᱢᱟᱝ ᱴᱷᱮᱱ ᱠᱚ ᱦᱮᱡ ᱡᱟᱣᱨᱟᱭᱮᱱᱟ᱾ ᱢᱮᱱ, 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 ᱥᱟᱦᱟᱜ ᱯᱮ, ᱥᱟᱦᱟᱜ ᱯᱮ᱾ ᱢᱮᱱ, ᱢᱮᱱ, ᱥᱟᱦᱟᱜ ᱯᱮ᱾ ᱥᱩᱯᱟᱨᱤᱱᱴᱮᱱᱰᱮᱱᱴ ᱥᱟᱦᱮᱵ ᱮ ᱦᱤᱡᱩᱜ ᱠᱟᱱᱟ᱾ ᱥᱟᱦᱟᱜ ᱯᱮ, ᱥᱟᱦᱟᱜ ᱯᱮᱧ ᱢᱮᱛᱟ ᱯᱮ ᱠᱟᱱᱟ᱾ ᱩᱠᱩᱨ, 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 ᱚᱠᱟᱨᱮ ᱦᱚᱲᱮ ᱛᱮᱱ ᱟᱠᱟᱱᱟ? ᱱᱩᱭ, ᱱᱩᱭ ᱥᱟᱨ᱾ ᱤᱥ, ᱥᱟᱹᱨᱤ ᱜᱮᱛᱚ ᱢᱤᱫᱴᱟᱝ ᱦᱚᱲᱮ ᱛᱮᱱ ᱟᱠᱟᱱᱟ᱾ ᱨᱚᱡᱚᱛ? ᱥᱟᱨ? ᱢᱟᱹᱞᱤ ᱚᱠᱟᱭᱮᱱᱟᱭ? ᱢᱟᱹᱞᱤ, ᱢᱟᱹᱞᱤ ᱦᱚᱦᱚᱭ ᱢᱮ, ᱢᱟᱹᱞᱤ᱾ ᱢᱟᱹᱞᱤ, ᱥᱟᱨ, ᱢᱟᱹᱞᱤ᱾ ᱥᱟᱨ, ᱦᱮᱡ ᱟᱠᱟᱱᱟᱹᱧ᱾ ᱦᱮᱸ, ᱢᱟᱹᱞᱤ, ᱧᱮᱞᱮ ᱢᱮᱥᱮ, ᱵᱟᱧᱪᱟᱣ ᱜᱮᱭᱟᱭ ᱥᱮ ᱵᱟᱝ? ᱵᱟᱧᱪᱟᱣ ᱜᱮᱭᱟᱭ ᱥᱟᱨ, ᱵᱟᱧᱪᱟᱣ ᱜᱮᱭᱟᱭ᱾ ᱥᱮᱛᱟᱜ ᱵᱮᱲᱟ ᱫᱟᱜ ᱤᱧ ᱮᱢ ᱠᱟᱣᱫᱮᱭᱟ᱾ ᱵᱷᱮᱨᱤ ᱜᱩᱰ, ᱵᱷᱮᱨᱤ ᱜᱩᱰ᱾ 30 ᱥᱮᱨᱢᱟ ᱫᱷᱩᱨᱤᱭᱟᱹ ᱥᱟᱨ, ᱱᱚᱣᱟ ᱫᱟᱨᱮᱧ ᱧᱮᱞ ᱟᱹᱜᱩᱭᱮᱫᱟ᱾ ᱪᱮᱫ ᱪᱮᱨᱦᱟ ᱛᱟᱦᱮᱸ ᱠᱟᱱᱟ᱾ ᱛᱤᱱᱟᱹᱜ ᱥᱚ ᱵᱤᱞᱤᱧ ᱡᱚᱢ ᱟᱠᱟᱫᱟ ᱥᱟᱨ᱾ ᱥᱟᱨ, ᱛᱮᱱ ᱟᱠᱟᱱ ᱦᱚᱲᱟᱜ ᱫᱚ ᱪᱮᱫ ᱵᱚᱱ ᱪᱤᱠᱟᱹᱭᱟ? ᱚᱱᱟᱜᱮ ᱵᱷᱟᱹᱵᱤᱛ ᱨᱮᱱᱟᱜ ᱠᱟᱛᱷᱟ᱾ ᱪᱮᱫ ᱵᱚᱱ ᱪᱤᱠᱟᱹᱭᱟ, ᱵᱟᱹᱧ ᱵᱩᱡᱽ ᱫᱟᱲᱮᱭᱟᱜ ᱠᱟᱱᱟ᱾ ᱤᱥ, ᱢᱤᱫ ᱧᱤᱫᱟᱹ ᱛᱮᱱ ᱨᱮ ᱢᱮᱱᱟᱭᱟ, ᱡᱟᱹᱱᱤᱡ ᱮ ᱜᱚᱡ ᱟᱠᱟᱱᱟ᱾ ᱵᱟᱝ, ᱵᱟᱝ, ᱵᱟᱹᱧ ᱜᱚᱡ ᱟᱠᱟᱱᱟ᱾ ᱵᱟᱧᱪᱟᱣ ᱜᱤᱭᱟᱹᱧ, ᱵᱟᱧᱪᱟᱣ ᱜᱮᱭᱟᱹᱧ᱾ ᱥᱟᱨ, ᱵᱟᱧᱪᱟᱣ ᱜᱮᱭᱟᱭ ᱥᱟᱨ᱾ ᱫᱟᱨᱮ ᱥᱟᱦᱟ ᱠᱟᱛᱮ ᱞᱚᱜᱚᱱ ᱩᱱᱤ ᱦᱚᱲ ᱫᱚ ᱩᱰᱩᱠ ᱦᱩᱭᱩᱜᱼᱟ, ᱵᱟᱝᱠᱷᱟᱱ ᱵᱟᱵᱚᱱ ᱵᱟᱧᱪᱟᱣ ᱫᱟᱲᱮᱭᱟᱭᱟ᱾ ᱦᱮᱸ ᱥᱟᱨ, ᱴᱷᱤᱠ ᱠᱟᱛᱷᱟ ᱥᱟᱨ᱾ ᱵᱷᱟᱹᱵᱤᱛ ᱨᱮᱭᱟᱜ ᱚᱠᱛᱚ ᱵᱟᱹᱱᱩᱜᱼᱟ ᱥᱟᱨ᱾ ᱩᱱᱟᱹᱜ ᱥᱚᱞᱦᱮ ᱵᱮᱯᱟᱨ ᱫᱚ ᱵᱟᱝ ᱠᱟᱱᱟ᱾ ᱩᱱ ᱢᱟᱨᱟᱝ ᱢᱚᱴᱟ ᱫᱟᱨᱮ ᱚᱦᱚ ᱵᱚᱱ ᱥᱟᱦᱟ ᱠᱮᱭᱟ᱾ ᱪᱮᱫᱟᱜ ᱵᱟᱵᱚᱱ ᱫᱟᱲᱮᱭᱟᱜᱼᱟ? ᱪᱮᱫᱟᱜ ᱵᱟᱵᱚᱱ ᱫᱟᱲᱮᱭᱟᱜᱼᱟ? ᱡᱚᱛᱚ ᱠᱚᱛᱮ ᱫᱚᱵᱚᱱ ᱫᱟᱲᱮᱭᱟᱜ ᱜᱮᱭᱟ᱾ ᱫᱮᱞᱟ, ᱫᱮᱞᱟ ᱡᱚᱛᱚ ᱠᱚᱛᱮ᱾ ᱥᱟᱨ, ᱟᱢ ᱯᱟᱨᱢᱤᱥᱚᱱ ᱮᱢᱟᱞᱮᱢ ᱥᱮ᱾ ᱦᱟᱯᱮ, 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 ᱦᱟᱯᱮ᱾ ᱥᱮᱠᱨᱮᱴᱟᱨᱤ ᱥᱟᱶ ᱵᱟᱝ ᱨᱚᱯᱚᱲ ᱠᱟᱛᱮ ᱯᱟᱨᱢᱤᱥᱚᱱ ᱚᱦᱚᱧ ᱮᱢ ᱠᱮᱭᱟ᱾ ᱟᱪᱪᱷᱟ, ᱨᱚᱡᱚᱛ, ᱚᱢᱤᱛ, ᱟᱯᱮ ᱛᱟᱦᱮᱸ ᱦᱟᱛᱟᱲᱚᱜ ᱯᱮ᱾ ᱚᱯᱷᱤᱥ ᱠᱷᱚᱱᱤᱧ ᱯᱷᱳᱱ ᱞᱮᱜᱮ᱾ ᱪᱮᱫ ᱞᱮᱠᱟ ᱠᱚ ᱞᱟᱹᱭᱟ, ᱚᱱᱠᱟ ᱵᱚᱱ ᱠᱟᱹᱢᱤᱭᱟ᱾ ᱴᱷᱤᱠ ᱜᱮᱭᱟ ᱥᱟᱨ᱾ ᱥᱟᱨ, ᱞᱚᱜᱚᱱ ᱥᱟᱨ᱾ ᱦᱮᱞᱳ᱾ ᱦᱮᱞᱳ᱾ ᱥᱮᱨ, ᱥᱩᱯᱟᱨᱤᱱᱴᱮᱱᱰᱮᱱᱴ ᱤᱧ ᱞᱟᱹᱭ ᱮᱫᱟ᱾ ᱦᱮᱸ, ᱦᱮᱸ, ᱞᱚᱜᱚᱱ ᱞᱟᱹᱭ ᱢᱮ, ᱡᱚᱨᱩᱨᱤ ᱢᱤᱴᱤᱝ ᱢᱮᱱᱟᱜ ᱛᱤᱧᱟ᱾ ᱥᱮᱨ, ᱢᱤᱫᱴᱟᱝ ᱦᱚᱲ ᱫᱟᱨᱮ ᱛᱮᱭ ᱛᱮᱱ ᱟᱠᱟᱱᱟ, ᱩᱱᱤ ᱵᱟᱧᱪᱟᱣ ᱦᱩᱭᱩᱜᱼᱟ ᱥᱮᱨ᱾ ᱦᱮᱸ, ᱟᱸᱡᱚᱢ ᱢᱮ᱾ ᱦᱮᱸ ᱥᱮᱨ᱾ ᱱᱚᱣᱟ ᱨᱮᱱᱟᱜ ᱥᱤᱫᱽᱫᱷᱟᱱᱛᱚ ᱫᱚ ᱚᱦᱚᱧ ᱦᱟᱛᱟᱣ ᱠᱮᱭᱟ᱾ ᱟᱢ ᱫᱚ ᱰᱮᱯᱩᱴᱤ ᱥᱮᱠᱨᱮᱴᱟᱨᱤ ᱥᱟᱶ ᱨᱚᱯᱚᱲ ᱢᱮ᱾ ᱥᱮᱨ, ᱥᱮᱨ, ᱯᱷᱳᱱ ᱮ ᱫᱚᱦᱚ ᱠᱮᱫᱟ᱾ ᱰᱮᱯᱩᱴᱤ ᱥᱮᱠᱨᱮᱴᱟᱨᱤ, ᱦᱟᱯᱮ ᱰᱮᱯᱩᱴᱤ ᱥᱮᱠᱨᱮᱴᱟᱨᱤᱧ ᱯᱷᱳᱱ ᱟᱭ ᱜᱮ᱾ ᱦᱮᱞᱳ᱾ ᱦᱮᱞᱳ᱾ ᱥᱮᱨ, ᱥᱩᱯᱟᱨᱤᱱᱴᱮᱱᱰᱮᱱᱴ ᱤᱧ ᱞᱟᱹᱭ ᱮᱫᱟ᱾ ᱦᱮᱸ, ᱢᱟ ᱞᱟᱹᱭ ᱢᱮ᱾ ᱦᱚᱞᱟ ᱧᱤᱫᱟᱹ ᱦᱚᱭ ᱫᱟᱜ ᱛᱮ, ᱥᱮᱨ, ᱟᱸᱡᱚᱢ ᱮᱫᱟᱢ? ᱦᱮᱸ, ᱦᱮᱸ, ᱟᱸᱡᱚᱢ ᱫᱟᱹᱧ᱾ ᱥᱮᱨ, ᱦᱚᱞᱟ ᱧᱤᱫᱟᱹ ᱦᱚᱭ ᱫᱟᱜ ᱛᱮ᱾ ᱦᱮᱸ, ᱦᱮᱸ, ᱚᱱᱟ ᱫᱚ ᱡᱷᱚᱛᱚ ᱜᱤᱧ ᱟᱸᱡᱚᱢ ᱟᱠᱟᱫᱟ᱾ ᱟᱢ ᱫᱚ ᱡᱚᱭᱮᱱᱴ ᱥᱮᱠᱨᱮᱴᱟᱨᱤ ᱥᱟᱶ ᱨᱚᱯᱚᱲ ᱢᱮ, ᱤᱧ ᱫᱚ ᱠᱟᱹᱴᱤᱡ ᱵᱮᱥᱛᱚ ᱜᱮᱭᱟ᱾ ᱥᱮᱨ, ᱥᱮᱨ, ᱱᱩᱭ ᱦᱚᱸ ᱯᱷᱳᱱᱮ ᱫᱚᱦᱚ ᱠᱮᱫᱟ᱾ ᱡᱚᱭᱮᱱᱴ ᱥᱮᱠᱨᱮᱴᱟᱨᱤ, ᱦᱟᱯᱮ ᱡᱚᱭᱮᱱᱴ ᱥᱮᱠᱨᱮᱴᱟᱨᱤᱧ ᱯᱷᱳᱱ ᱟᱭ ᱜᱮ᱾ ᱦᱮᱞᱳ᱾ ᱦᱮᱞᱳ᱾ ᱵᱟᱹᱱᱤᱡᱽ ᱫᱚᱯᱛᱚᱨ ᱨᱤᱱᱤᱡ ᱥᱩᱯᱟᱨᱤᱧ ᱞᱟᱹᱭ ᱮᱫᱟ᱾ ᱞᱟᱹᱭ ᱢᱮ᱾ ᱟᱪᱪᱷᱟ, ᱡᱚᱭᱮᱱᱴ ᱥᱮᱠᱨᱮᱴᱟᱨᱤ ᱥᱟᱶ ᱨᱚᱯᱚᱲ ᱫᱟᱲᱮᱭᱟᱜ ᱟᱹᱧ? ᱦᱟᱯᱮᱧ ᱧᱮᱞ ᱞᱮᱜᱮ, ᱢᱮᱱᱟᱭᱟ ᱥᱮ ᱵᱟᱝ᱾ ᱟᱪᱪᱷᱟ᱾ ᱦᱮᱞᱳ᱾ ᱦᱮᱸ, ᱦᱮᱞᱳ᱾ ᱡᱚᱭᱮᱱᱴ ᱥᱮᱠᱨᱮᱴᱟᱨᱤ ᱢᱤᱴᱤᱝ ᱨᱮ ᱢᱮᱱᱟᱭᱟ᱾ ᱟᱢᱟᱜ ᱟᱱᱟᱴ ᱨᱮᱭᱟᱜ ᱠᱟᱛᱷᱟ ᱪᱤᱯ ᱥᱮᱠᱨᱮᱴᱟᱨᱤ ᱞᱟᱹᱭ ᱟᱭ ᱢᱮ᱾ ᱟᱪᱪᱷᱟ, ᱡᱷᱟᱢᱮᱞᱟ ᱦᱩᱭᱱᱟ ᱛᱚ᱾ ᱪᱤᱯ ᱥᱮᱠᱨᱮᱴᱟᱨᱤ ᱯᱷᱳᱱ ᱦᱩᱭᱩᱜᱼᱟ᱾ ᱦᱟᱯᱮ, ᱪᱤᱯ ᱥᱮᱠᱨᱮᱴᱟᱨᱤᱧ ᱯᱷᱳᱱ ᱟᱭ ᱜᱮ᱾ ᱦᱮᱞᱳ᱾ ᱦᱮᱞᱳ᱾ ᱪᱤᱯ ᱥᱮᱠᱨᱮᱴᱟᱨᱤ ᱥᱟᱶ ᱠᱤ ᱨᱚᱯᱚᱲ ᱜᱟᱱᱚᱜᱼᱟ? ᱦᱮᱸ, ᱦᱮᱸ, ᱪᱤᱯ ᱥᱮᱠᱨᱮᱴᱟᱨᱤᱧ ᱞᱟᱹᱭᱮᱜᱼᱟ᱾ ᱳ, ᱡᱚᱦᱟᱨ ᱥᱮᱨ᱾ ᱦᱮᱸ, ᱡᱚᱦᱟᱨ ᱜᱮ᱾ ᱥᱮᱨ, ᱦᱚᱞᱟ ᱧᱤᱫᱟᱹ ᱫᱚᱢᱮ ᱦᱚᱭ ᱫᱟᱜ ᱛᱮ᱾ ᱦᱮᱸ, ᱡᱷᱚᱛᱚᱣᱟᱜ ᱜᱤᱧ ᱵᱟᱲᱟᱭᱟ᱾ ᱟᱢᱟᱜ ᱥᱟᱡᱮᱥᱚᱱ ᱫᱚ ᱪᱮᱫ? ᱥᱮᱨ, ᱫᱟᱨᱮ ᱵᱟᱝ ᱜᱮᱫ ᱞᱮᱠᱷᱟᱱ ᱩᱱᱤ ᱛᱮᱱ ᱟᱠᱟᱱ ᱦᱚᱲ ᱵᱟᱧᱪᱟᱣ ᱫᱚ ᱢᱩᱥᱠᱤᱞ ᱜᱮᱭᱟ ᱥᱮᱨ᱾ ᱫᱟᱨᱮ ᱜᱮᱫ ᱵᱮᱯᱟᱨ ᱛᱮᱫᱚ ᱯᱟᱨᱢᱤᱥᱚᱱ ᱚᱦᱚᱧ ᱮᱢ ᱠᱮᱭᱟ᱾ ᱪᱮᱫᱟᱜ ᱥᱮᱨ? ᱢᱤᱱᱤᱥᱴᱟᱨ ᱥᱟᱶ ᱜᱟᱞᱢᱟᱨᱟᱣ ᱢᱮ᱾ ᱢᱮᱱᱠᱷᱟᱱ ᱥᱮᱨ, ᱥᱮᱨ, ᱯᱷᱳᱱᱮ ᱫᱚᱦᱚ ᱠᱮᱫᱟ᱾ ᱟᱪᱪᱷᱟ ᱡᱷᱟᱢᱮᱞᱟ ᱛᱚ᱾ Secretary, deputy secretary, joint secretary, chief secretary, ᱚᱠᱚᱭ ᱦᱚᱸ ᱟᱸᱜᱤᱵᱷᱟᱨ ᱵᱟᱠᱚ ᱦᱟᱛᱟᱣ ᱮᱫᱟ᱾ ᱥᱟᱱᱟᱢ ᱟᱸᱜᱤᱵᱷᱟᱨ ᱤᱧ ᱴᱷᱮᱱ ᱜᱮ ᱞᱟᱫᱮᱜ ᱠᱟᱱᱟ᱾ ᱢᱚᱦᱟ ᱡᱷᱟᱢᱮᱞᱟ ᱨᱤᱧ ᱯᱟᱲᱟᱣ ᱮᱱᱟ ᱛᱚ᱾ ᱪᱮᱫ ᱤᱧ ᱪᱤᱠᱟᱹᱭᱟ? ᱱᱚᱝᱠᱟ ᱠᱟᱛᱮ ᱜᱮ ᱛᱤᱠᱤᱱ ᱜᱚᱫ ᱮᱱᱟ᱾ ᱛᱟᱨᱟᱥᱤᱧ ᱥᱮᱫ ᱠᱷᱚᱱ ᱛᱮᱱ ᱟᱠᱟᱱ ᱦᱚᱲ ᱴᱷᱮᱱ ᱦᱚᱲᱟᱜ ᱵᱷᱤᱲ ᱵᱟᱲᱦᱟᱣ ᱤᱫᱤᱭᱮᱱᱟ᱾ ᱢᱤᱰᱤᱭᱟ ᱨᱮᱱ ᱦᱚᱲ ᱦᱚᱸᱠᱚ ᱦᱮᱡ ᱮᱱᱟ᱾ ᱵᱟᱝ, ᱵᱟᱝ, ᱟᱫᱚ ᱛᱟᱺᱜᱤ ᱵᱟᱝ ᱜᱟᱱᱚᱜᱼᱟ᱾ ᱥᱩᱯᱟᱨ ᱛᱟᱺᱜᱤ ᱞᱮᱠᱷᱟᱱ ᱛᱮᱱ ᱟᱠᱟᱱ ᱦᱚᱲ ᱫᱚ ᱵᱟᱵᱚᱱ ᱵᱟᱧᱪᱟᱣ ᱫᱟᱲᱮᱭᱟᱭᱟ᱾ ᱴᱷᱤᱠ, ᱴᱷᱤᱠ ᱠᱟᱛᱷᱟᱢ ᱢᱮᱱ ᱠᱟᱫᱟ᱾ ᱥᱚ ᱫᱟᱨᱮ ᱛᱮᱭ ᱛᱮᱱ ᱟᱠᱟᱱ ᱦᱚᱲᱟᱜ ᱡᱤᱣᱤ ᱨᱮᱱᱟᱜ ᱜᱚᱱᱚᱝ ᱟᱹᱰᱤ ᱡᱟᱹᱥᱛᱤᱭᱟ᱾ ᱫᱮᱞᱟ, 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 ᱫᱟᱨᱮ ᱵᱚᱱ ᱥᱟᱦᱟᱭᱟ᱾ ᱫᱮᱞᱟ, ᱫᱮᱞᱟ, ᱢᱟᱭᱟ, ᱮᱭ, ᱢᱟᱭᱟ, ᱚᱱᱟ ᱫᱷᱟᱨᱮ ᱥᱟᱵ ᱯᱮ᱾ ᱚᱱᱛᱮ ᱥᱟᱵ ᱢᱮ ᱟᱢ᱾ ᱡᱳᱨ ᱥᱟᱺᱦᱤᱡ᱾ ᱪᱚᱞᱚ᱾ ᱳᱣᱟᱱ, ᱴᱩ᱾ ᱦᱟᱯᱮ, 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 ᱦᱟᱯᱮ᱾ ᱱᱚᱣᱟ ᱫᱚ ᱪᱮᱫ ᱯᱮ ᱪᱤᱠᱟᱹᱭᱮᱫᱟ? ᱱᱤᱛᱚᱜ ᱜᱮ ᱢᱤᱱᱤᱥᱴᱟᱨ ᱥᱟᱶ ᱜᱟᱞᱢᱟᱨᱟᱣ ᱠᱟᱛᱮᱧ ᱦᱤᱡᱩᱜ ᱠᱟᱱᱟ᱾ ᱞᱟᱹᱭ ᱠᱮᱫᱟᱭ, ᱱᱚᱣᱟ ᱫᱟᱨᱮ ᱫᱚ ᱟᱯᱮᱭᱟᱜ ᱠᱷᱩᱥᱤ ᱢᱚᱛᱚ ᱵᱟᱝᱵᱚᱱ ᱥᱚᱨᱟᱣ ᱫᱟᱲᱮᱭᱟᱜᱼᱟ᱾ ᱟᱭᱤᱱ ᱫᱚ ᱟᱯᱮᱭᱟᱜ ᱛᱤᱨᱮ ᱟᱞᱚᱯᱮ ᱟᱹᱜᱩᱭᱟ᱾ ᱪᱮᱫᱟᱜ ᱥᱟᱨ? ᱫᱟᱨᱮ ᱨᱮᱭᱟᱜ ᱜᱚᱱᱚᱝ ᱠᱤ ᱦᱚᱲᱟᱜ ᱡᱤᱣᱤ ᱠᱷᱚᱱ ᱦᱚᱸ ᱡᱟᱹᱥᱛᱤᱭᱟ? ᱟᱸᱡᱚᱢ ᱢᱮ, ᱟᱵᱚ ᱫᱚᱵᱚᱱ ᱦᱩᱭᱩᱜ ᱠᱟᱱᱟ ᱵᱟᱹᱱᱤᱡᱽ ᱫᱚᱯᱛᱚᱨ ᱨᱮᱱ ᱠᱟᱹᱢᱤᱭᱟᱹ, ᱟᱨ ᱩᱞᱴᱟᱹᱣ ᱟᱠᱟᱱ ᱫᱟᱨᱮ ᱫᱚ ᱠᱨᱤᱥᱤ ᱫᱚᱯᱛᱚᱨ ᱨᱮ ᱯᱟᱲᱟᱜ ᱠᱟᱱᱟ᱾ ᱢᱤᱫᱴᱟᱝ ᱯᱷᱟᱭᱤᱞ ᱳᱯᱮᱱ ᱠᱟᱛᱮ ᱟᱨᱡᱮᱱᱴ ᱢᱟᱨᱠ ᱠᱟᱛᱮ ᱠᱨᱤᱥᱤ ᱫᱚᱯᱛᱚᱨ ᱨᱤᱧ ᱠᱳᱞ ᱟᱠᱟᱫᱟ᱾ ᱛᱮᱞᱟ ᱵᱟᱝ ᱦᱮᱡ ᱫᱷᱟᱹᱵᱤᱡ ᱫᱚ ᱛᱟᱺᱜᱤ ᱛᱮᱜᱮ ᱦᱩᱭᱩᱜ ᱛᱟᱵᱚᱱᱟ᱾ ᱦᱮᱞᱳ᱾ ᱦᱮᱞᱳ᱾ ᱦᱮᱸ᱾ ᱠᱨᱤᱥᱤ ᱫᱚᱯᱛᱚᱨ ᱠᱷᱚᱱᱤᱧ ᱞᱟᱹᱭ ᱮᱫᱟ᱾ ᱦᱮᱸ, ᱞᱟᱹᱭ ᱢᱮ᱾ ᱱᱚᱣᱟ ᱫᱚ ᱠᱤ ᱵᱟᱹᱱᱤᱡᱽ ᱵᱤᱵᱷᱟᱜᱽ? ᱦᱳᱭ, ᱥᱩᱯᱟᱨᱤᱧ ᱞᱟᱹᱭ ᱮᱫᱟ᱾ ᱡᱚᱦᱟᱨ᱾ ᱦᱮᱸ, ᱡᱚᱦᱟᱨ᱾ ᱟᱢᱟᱜ ᱯᱷᱟᱭᱤᱞᱤᱧ ᱯᱟᱲᱦᱟᱣ ᱠᱮᱫᱟ᱾ ᱥᱚᱨᱤ, ᱱᱚᱣᱟ ᱵᱮᱯᱟᱨ ᱛᱮᱫᱚ ᱠᱨᱤᱥᱤ ᱵᱤᱵᱷᱟᱜᱽ ᱪᱮᱫ ᱦᱚᱸ ᱵᱟᱭ ᱠᱚᱨᱟᱣ ᱫᱟᱲᱮᱭᱟᱜᱼᱟ᱾ ᱟᱢᱟᱜ ᱯᱷᱟᱭᱤᱞ ᱫᱚ ᱦᱚᱨᱴᱤᱠᱟᱞᱪᱟᱨ ᱵᱤᱵᱷᱟᱜᱽ ᱨᱤᱧ ᱠᱳᱞ ᱠᱮᱫᱟ᱾ ᱠᱨᱤᱥᱤ ᱵᱤᱵᱷᱟᱜᱽ ᱫᱚ ᱟᱲᱟᱜ ᱥᱟᱠᱟᱢ ᱪᱟᱥᱵᱟᱥ ᱠᱚᱜᱮ ᱧᱮᱞᱟ᱾ ᱥᱚ ᱫᱟᱨᱮ ᱫᱚ ᱡᱚᱜᱼᱟ᱾ ᱯᱷᱚᱞᱚᱱᱫᱟᱨ ᱫᱟᱨᱮ ᱫᱚ ᱦᱚᱨᱴᱤᱠᱟᱞᱪᱟᱨ ᱵᱤᱵᱷᱟᱜᱽ ᱨᱮ ᱯᱟᱲᱟᱜᱼᱟ᱾ ᱧᱮᱞ ᱧᱮᱞ ᱛᱮ ᱵᱟᱨᱥᱤᱧ ᱦᱩᱭ ᱜᱚᱫ ᱮᱱᱟ ᱜᱚ᱾ ᱛᱮᱱ ᱟᱠᱟᱱ ᱦᱚᱲᱟᱜ ᱪᱮᱫ ᱦᱚᱸ ᱵᱟᱝ ᱦᱩᱭ ᱞᱮᱱᱟ᱾ ᱦᱚᱲ ᱦᱚᱸᱭ ᱞᱟᱸᱜᱟ ᱤᱫᱤᱜ ᱠᱟᱱᱟ᱾ ᱢᱟᱥᱮ, ᱜᱚᱡ ᱞᱮᱱ ᱠᱷᱟᱱᱮ ᱤᱧ ᱪᱮᱛᱟᱱ ᱨᱮᱜᱮ ᱫᱟᱭᱤᱠ ᱞᱟᱫᱮᱜᱼᱟ᱾ ᱦᱮᱸ ᱜᱚ, ᱦᱮᱸ? ᱪᱮᱫ ᱦᱩᱭᱩᱜᱼᱟ ᱜᱚ? ᱡᱚᱢ ᱧᱩ ᱮᱢ ᱠᱟᱛᱮ ᱡᱚᱛ ᱫᱤᱱ ᱵᱟᱧᱪᱟᱣ ᱫᱚᱦᱚ ᱜᱟᱱᱚᱜᱼᱟ᱾ ᱱᱮ, ᱡᱚᱢᱟᱜ ᱤᱫᱤᱭᱟᱭ ᱢᱮ, ᱫᱟᱜ ᱤᱧ ᱤᱫᱤᱭᱮᱫᱟ᱾ ᱫᱮᱱ, ᱛᱤᱱᱟᱹᱜ ᱪᱚ ᱧᱤᱫᱟᱹᱭᱮᱱ ᱦᱮᱸ ᱪᱚᱝ᱾ ᱮᱦᱚ ᱛᱮᱱ ᱟᱠᱟᱱ ᱦᱚᱲ, ᱟᱸᱡᱚᱢ ᱮᱫᱟᱢ? ᱟᱸᱡᱚᱢ ᱮᱫᱟᱢ? ᱱᱮ, ᱱᱮ, ᱫᱟᱠᱟᱧ ᱟᱹᱜᱩ ᱟᱠᱟᱫ ᱢᱮᱭᱟ᱾ ᱢᱟ ᱪᱟᱦᱟᱵ ᱢᱮ ᱟᱨ ᱡᱚᱢᱟᱹᱧ᱾ ᱪᱟᱸᱫᱳᱣᱟᱜ ᱛᱤᱱᱟᱹᱜ ᱫᱟᱭᱟ, ᱜᱩᱨᱚᱜ ᱰᱟᱦᱟᱨ ᱨᱮ ᱛᱟᱲᱟᱢ ᱟᱠᱟᱫ ᱦᱚᱲ ᱞᱟᱹᱜᱤᱫ᱾ ᱡᱟᱦᱟᱱᱟᱜ ᱮᱢ ᱞᱟᱹᱭᱫᱟ? ᱡᱟᱦᱟᱱᱟᱜ ᱮᱢ ᱞᱟᱹᱭᱫᱟ? ᱢᱟᱱᱚᱛᱟᱱ ᱜᱚᱢᱠᱮ, ᱥᱟᱭ ᱥᱟᱭ ᱥᱟᱨᱦᱟᱣ᱾ ᱱᱮᱜᱚ ᱫᱟᱜ᱾ ᱤᱥ, ᱵᱷᱟᱜᱽᱜᱮ ᱰᱟᱸᱰᱟ ᱴᱷᱮᱱᱮ ᱛᱮᱱ ᱟᱠᱟᱱ᱾ ᱪᱮᱛᱟᱱ ᱧᱚᱜ ᱨᱮᱠᱷᱟᱱ ᱯᱟᱸᱡᱽᱨᱟ ᱜᱮ ᱦᱟᱹᱱᱤᱡ ᱨᱟᱹᱯᱩᱫ ᱠᱚᱜ ᱛᱟᱭᱟ᱾ ᱢᱟᱱᱣᱟᱨᱤ ᱨᱮᱭᱟᱜ ᱥᱚᱸᱫᱷᱟᱲ ᱥᱚᱧ ᱧᱟᱢ ᱮᱫᱟ᱾ ᱥᱟᱹᱢᱩᱫ ᱫᱚᱨᱭᱟ ᱨᱮ ᱢᱤᱫ ᱴᱷᱚᱯ ᱡᱷᱟᱹᱨᱤ ᱞᱚᱴᱟ ᱫᱟᱜ᱾ ᱵᱷᱩᱞᱮ ᱵᱚᱠᱟᱜ ᱠᱟᱱᱟ, ᱵᱷᱩᱞᱮ ᱵᱚᱠᱟᱜ ᱠᱟᱱᱟ ᱜᱚ᱾ ᱟᱞᱚᱢ ᱵᱷᱟᱹᱵᱤᱛᱚᱜᱼᱟ ᱦᱳ, ᱟᱞᱚᱢ ᱵᱷᱟᱹᱵᱤᱛᱚᱜᱼᱟ᱾ ᱜᱟᱯᱟ ᱫᱚ ᱡᱟᱦᱟᱱᱟᱜ ᱵᱟᱝ ᱡᱟᱦᱟᱱᱟᱜ ᱯᱷᱚᱭᱥᱟᱞᱟ ᱦᱩᱭᱩᱜ ᱜᱮᱭᱟ᱾ ᱟᱢᱨᱮᱱ ᱣᱟᱨᱤᱥ ᱠᱚ ᱢᱮᱱᱟᱜ ᱠᱚ ᱠᱷᱟᱱ ᱞᱟᱹᱭ ᱢᱮᱥᱮ, ᱠᱷᱚᱵᱚᱨ ᱟᱠᱚᱣᱟᱞᱮ᱾ ᱦᱮᱸ, ᱣᱟᱨᱤᱥ? ᱵᱟᱝ, ᱤᱧ ᱫᱚ ᱵᱮᱣᱟᱨᱤᱥ᱾ ᱮᱜᱳ, ᱫᱚᱢᱮ ᱵᱷᱩᱞᱮ ᱵᱚᱠᱟᱜ ᱠᱟᱱ ᱫᱚ᱾ ᱱᱤᱭᱩᱢᱳᱱᱤᱭᱟ ᱦᱩᱭᱮᱱ ᱛᱟᱭᱟ ᱥᱮ ᱪᱮᱫ? ᱛᱷᱤᱨᱚᱜ ᱢᱮᱥᱮ, ᱟᱹᱣᱦᱟᱹ ᱜᱮᱢ ᱵᱚᱠᱟᱜ ᱠᱟᱱᱟ ᱟᱢ ᱦᱚᱸ᱾ ᱮᱦᱳ, ᱠᱟᱹᱡ ᱪᱟᱞᱟᱝ ᱨᱮᱦᱚᱸ ᱫᱟᱠᱟ ᱛᱚᱢ ᱡᱚᱢ ᱠᱮᱫᱟ᱾ ᱟᱫᱚᱞᱤᱧ ᱪᱟᱞᱟᱜ ᱠᱟᱱᱟ, ᱦᱮᱸ? ᱛᱟᱦᱮᱸ ᱦᱟᱛᱟᱲᱚᱜ ᱢᱮ᱾ ᱜᱟᱯᱟ ᱥᱮᱛᱟᱜ ᱜᱮᱞᱤᱧ ᱦᱤᱡᱩᱜᱼᱟ, ᱦᱳᱭ ᱥᱮ? ᱦᱮᱞᱳ᱾ ᱦᱮᱞᱳ᱾ ᱵᱟᱹᱱᱤᱡᱽ ᱵᱤᱵᱷᱟᱜᱽ ᱨᱤᱱᱤᱡ ᱥᱩᱯᱟᱨᱤᱧ ᱞᱟᱹᱭᱫᱟ᱾ ᱦᱮᱸ, ᱦᱚᱨᱴᱤᱠᱟᱞᱪᱟᱨ ᱵᱤᱵᱷᱟᱜᱽ ᱠᱷᱚᱱᱤᱧ ᱞᱟᱹᱭᱫᱟ᱾ ᱦᱮᱸ, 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 ᱢᱟ ᱞᱟᱹᱭ ᱢᱮ᱾ ᱟᱸᱡᱚᱢ ᱢᱮ, ᱟᱞᱮᱭᱟᱜ ᱠᱟᱹᱢᱤ ᱦᱩᱭᱩᱜ ᱠᱟᱱᱟ ᱫᱟᱨᱮ ᱨᱚᱦᱚᱭ, ᱫᱟᱨᱮ ᱢᱟᱜ ᱫᱚ ᱵᱟᱝ᱾ ᱤᱱᱟᱹᱛᱮ ᱫᱟᱨᱮ ᱢᱟᱜ ᱨᱮᱱᱟᱜ ᱯᱟᱨᱢᱤᱥᱚᱱ ᱫᱚ ᱦᱚᱨᱴᱤᱠᱟᱞᱪᱟᱨ ᱵᱤᱵᱷᱟᱜᱽ ᱫᱚ ᱚᱦᱚᱭ ᱮᱢ ᱠᱮᱭᱟ᱾ ᱢᱮᱱᱠᱷᱟᱱ ᱫᱟᱨᱮ ᱵᱟᱝ ᱢᱟᱜ ᱞᱮᱠᱷᱟᱱ ᱛᱮᱱ ᱟᱠᱟᱱ ᱦᱚᱲ ᱵᱟᱧᱪᱟᱣ ᱫᱚ ᱟᱸᱡᱷᱟᱴ ᱜᱮᱭᱟ᱾ ᱢᱟᱜ ᱯᱷᱟᱜ ᱫᱚ ᱟᱞᱮᱭᱟᱜ ᱠᱟᱹᱢᱤ ᱫᱚ ᱵᱟᱝ ᱠᱟᱱᱟ᱾ ᱤᱱᱟᱹᱛᱮ ᱯᱷᱟᱭᱤᱞ ᱫᱚᱞᱮ ᱯᱷᱮᱨᱚᱛ ᱠᱟᱜ ᱠᱟᱱᱟ᱾ ᱦᱮᱞᱳ, ᱦᱮᱞᱳ, ᱫᱚᱦᱚ ᱠᱮᱫᱟᱭ᱾ ᱱᱤᱛᱚᱜ ᱫᱚ ᱪᱮᱫ ᱤᱧ ᱪᱤᱠᱟᱹᱭᱟ? ᱢᱚᱦᱟ ᱢᱩᱥᱠᱤᱞ ᱦᱩᱭᱱᱟ ᱛᱚ᱾ ᱦᱟᱯᱮ, ᱛᱮᱱ ᱟᱠᱟᱱ ᱦᱚᱲ ᱴᱷᱮᱱᱤᱧ ᱪᱟᱞᱟᱣ ᱞᱮᱱ ᱜᱮ᱾ ᱢᱮᱱ, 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 ᱥᱟᱦᱟᱜ ᱯᱮ, ᱥᱟᱦᱟᱜ ᱯᱮ᱾ ᱢᱮᱱ, ᱢᱮᱱ, ᱥᱟᱦᱟᱜ ᱯᱮ, ᱥᱩᱯᱟᱨᱤᱱᱴᱮᱱᱰᱮᱱᱴ ᱥᱟᱦᱮᱵ ᱮ ᱦᱤᱡᱩᱜ ᱠᱟᱱᱟ᱾ ᱥᱟᱨ, ᱯᱟᱨᱢᱤᱥᱚᱱ ᱛᱟᱦᱞᱮ ᱧᱟᱢ ᱮᱱᱟ? ᱵᱟᱝ, ᱦᱚᱨᱴᱤᱠᱟᱞᱪᱟᱨ ᱵᱤᱵᱷᱟᱜᱽ ᱫᱚ ᱯᱟᱨᱢᱤᱥᱚᱱ ᱵᱟᱝ ᱠᱚ ᱮᱢ ᱫᱟᱲᱮᱭᱟᱜᱼᱟ᱾ ᱛᱟᱦᱞᱮ ᱥᱟᱨ, ᱪᱮᱫ ᱩᱯᱟᱹᱭ ᱦᱩᱭᱩᱜᱼᱟ? ᱥᱟᱨ, ᱢᱤᱫᱴᱟᱝ ᱩᱯᱟᱹᱭ ᱢᱮᱱᱟᱜᱼᱟ᱾ ᱪᱮᱫ ᱩᱯᱟᱹᱭ? ᱫᱟᱨᱮ ᱵᱟᱝ ᱜᱮᱫ ᱠᱟᱛᱮ ᱦᱚᱲ ᱜᱮ ᱡᱩᱫᱤ ᱵᱚᱱ ᱜᱮᱫᱮᱭᱟ᱾ ᱦᱚᱲ ᱵᱚᱱ ᱜᱮᱫᱮᱭᱟ? ᱦᱮᱸ, ᱱᱚᱛᱮ ᱛᱮ ᱡᱟᱸᱜᱟ ᱫᱷᱟᱨᱮ ᱵᱚᱱ ᱩᱰᱩᱠ ᱛᱟᱭᱟ ᱟᱨ ᱦᱟᱱᱛᱮ ᱛᱮ ᱵᱚᱦᱚᱜ ᱫᱷᱟᱨᱮ, ᱯᱚᱨᱮ ᱛᱮ ᱡᱚᱲᱚᱱ ᱞᱮᱠᱷᱟᱱ ᱜᱮ᱾ ᱵᱟᱝ, ᱵᱟᱝ, ᱟᱞᱚᱯᱮ ᱜᱮᱫᱮᱧᱟ᱾ ᱡᱤᱣᱤ ᱵᱟᱹᱛᱤ ᱤᱬᱤᱡᱚᱜ ᱛᱤᱧᱟᱹ᱾ ᱵᱟᱧᱪᱟᱜ ᱟᱸᱥ ᱢᱮᱱᱟᱜ ᱛᱤᱧᱟᱹ᱾ ᱵᱟᱧᱪᱟᱣᱤᱧ ᱯᱮ, ᱵᱟᱧᱪᱟᱣᱤᱧ ᱯᱮ᱾ ᱟᱞᱚ ᱥᱮᱢ ᱵᱚᱛᱚᱨᱚᱜᱼᱟ ᱦᱳ᱾ ᱱᱟᱦᱟᱜ ᱵᱤᱫᱟᱹᱞ ᱨᱮᱱᱟᱜ ᱯᱞᱟᱥᱴᱤᱠ ᱥᱟᱨᱡᱟᱨᱤ ᱨᱮᱫᱚ ᱟᱹᱰᱤ ᱞᱟᱦᱟ ᱟᱠᱟᱱᱟ᱾ ᱟᱢ ᱫᱚᱢ ᱵᱟᱧᱪᱟᱜ ᱜᱮᱭᱟ ᱦᱳ᱾ ᱥᱟᱦᱟᱜ ᱯᱮ, ᱥᱟᱦᱟᱜ ᱯᱮ᱾ ᱢᱮᱱ, ᱢᱮᱱ, ᱢᱮᱰᱤᱠᱮᱞ ᱵᱤᱵᱷᱟᱜᱽ ᱠᱷᱚᱱ ᱢᱤᱫ ᱯᱞᱟᱥᱴᱤᱠ ᱥᱟᱨᱡᱮᱱ ᱮ ᱦᱮᱡ ᱟᱠᱟᱱᱟ᱾ ᱛᱮᱱ ᱟᱠᱟᱱ ᱦᱚᱲ ᱧᱮᱞ ᱦᱚᱪᱚᱣᱟᱭ ᱯᱮ᱾ ᱢᱮᱱ, ᱢᱮᱱ, ᱥᱟᱦᱟᱜ ᱯᱮ᱾ ᱫᱮᱞᱟ ᱥᱟᱨ, ᱫᱮᱞᱟ᱾ ᱫᱮᱠᱷᱤ, ᱫᱮᱠᱷᱤ, ᱱᱩᱭ ᱜᱮ ᱛᱮᱱ ᱟᱠᱟᱱ ᱦᱚᱲ? ᱦᱳᱭ ᱥᱟᱨ᱾ ᱛᱤ ᱫᱮᱱ ᱥᱮ ᱛᱟᱢ᱾ ᱥᱟᱨ, ᱛᱤ ᱛᱚ ᱵᱟᱭ ᱞᱟᱦᱟ ᱫᱟᱲᱮᱭᱟᱜᱼᱟ, ᱟᱢ ᱜᱮ ᱫᱩᱲᱩᱵ ᱠᱟᱛᱮ ᱧᱮᱞ ᱛᱟᱭ ᱢᱮ ᱥᱟᱨ᱾ ᱱᱟᱹᱲᱤ ᱫᱚ ᱫᱚᱢᱮ ᱜᱮ ᱫᱩᱨᱵᱚᱞ ᱟᱠᱟᱱ ᱛᱟᱭᱟ, ᱯᱮᱥᱟᱨ ᱦᱚᱸ ᱞᱳ, ᱠᱚᱱᱰᱤᱥᱚᱱ ᱵᱟᱝ ᱵᱷᱟᱜᱮᱭᱟ᱾ ᱪᱮᱫ ᱞᱮᱠᱟᱢ ᱧᱮᱞ ᱠᱮᱫᱮᱭᱟ ᱥᱟᱨ? ᱥᱟᱨ, ᱵᱟᱧᱪᱟᱜ ᱟᱭ ᱛᱚ? ᱡᱟᱠ, ᱢᱩᱦᱤᱢ ᱠᱷᱚᱱ ᱫᱚᱭ ᱫᱳᱜᱚᱜᱼᱟ᱾ ᱞᱟᱹᱭᱮᱫ ᱜᱤᱭᱟᱹᱧ ᱥᱮ, ᱜᱮᱫ ᱜᱟᱱᱚᱜᱼᱟᱭ᱾ ᱛᱟᱦᱚᱞᱮ ᱥᱟᱨ, ᱥᱟᱨᱡᱟᱨᱤ ᱜᱟᱱᱚᱜᱼᱟ? ᱜᱟᱱᱚᱜᱼᱟ, ᱛᱚᱵᱮ᱾ ᱛᱚᱵᱮ ᱫᱚ ᱪᱮᱫ ᱥᱟᱨ? ᱛᱮᱱ ᱟᱠᱟᱱ ᱦᱚᱲ ᱫᱚᱭ ᱜᱩᱡᱩᱜᱼᱟ᱾ ᱱᱟᱜᱼᱟᱭ, ᱟᱢ ᱞᱟᱹᱜᱤᱫ ᱜᱮ ᱦᱟᱹᱠᱩ ᱨᱟᱥᱮᱧ ᱛᱮᱭᱟᱨ ᱠᱮᱫᱟ᱾ ᱱᱮ, ᱱᱮ ᱪᱟᱦᱟᱵ ᱢᱮ, ᱟᱡᱚ ᱟᱢ ᱠᱟᱹᱱᱟᱹᱧ᱾ ᱤᱥ, ᱡᱚᱢ ᱨᱮᱱᱟᱜ ᱫᱟᱲᱮ ᱦᱚᱸ ᱦᱟᱹᱥᱩᱨ ᱟᱠᱟᱱ ᱛᱟᱭ ᱫᱚ ᱜᱚ᱾ ᱟᱞᱚᱢ ᱪᱤᱱᱛᱟᱹᱭᱟ ᱦᱳ, ᱟᱞᱚᱢ ᱪᱤᱱᱛᱟᱹᱭᱟ᱾ ᱮ ᱦᱳ, ᱟᱢᱟᱜ ᱵᱮᱯᱟᱨ ᱫᱚ ᱵᱟᱝ ᱪᱮᱛᱟᱱ ᱢᱚᱦᱚᱞ ᱨᱮ ᱪᱟᱞᱟᱣ ᱟᱠᱟᱱᱟ᱾ ᱚᱲᱟᱜ ᱨᱩᱣᱟᱹᱲ ᱩᱰᱟᱹᱣ ᱪᱮᱬᱮᱭᱟᱜ ᱢᱚᱱᱮ ᱨᱮᱱᱟᱜ ᱠᱟᱛᱷᱟᱢ ᱟᱸᱡᱚᱢ ᱟᱠᱟᱫᱟ? ᱮ ᱜᱚ, ᱟᱸᱡᱚᱢ ᱢᱮ᱾ ᱪᱮᱫ ᱠᱚᱪᱚᱭ ᱵᱚᱠᱟᱜ ᱠᱟᱱᱟ᱾ ᱵᱤᱫ ᱠᱟᱛᱮ᱾ ᱵᱟᱹᱧ ᱵᱩᱡᱽ ᱫᱟᱲᱮᱭᱟᱜ ᱠᱟᱱᱟ᱾ ᱥᱮᱸᱜᱮᱞ, ᱡᱤᱣᱤ ᱥᱮᱸᱜᱮᱞ, ᱢᱚᱜᱚᱫ ᱢᱚᱜᱚᱫ᱾ ᱫᱩᱨᱵᱚᱞ ᱟᱠᱟᱱᱟ ᱛᱚ᱾ ᱟᱞᱚᱢ ᱩᱥᱠᱩᱨᱟᱜᱼᱟ, ᱡᱤᱣᱤ ᱥᱮᱸᱜᱮᱞ ᱡᱩᱞᱩᱜᱼᱟ᱾ ᱟᱢ ᱫᱚ ᱠᱤ ᱚᱱᱚᱬᱦᱤᱭᱟᱹ? ᱚᱱᱚᱬᱦᱤᱭᱟᱹ ᱠᱟᱱᱟᱭ᱾ ᱚᱱᱚᱬᱦᱤᱭᱟᱹ ᱛᱮᱱ ᱟᱠᱟᱱᱟ᱾ ᱚᱱᱚᱬᱦᱤᱭᱟᱹ ᱵᱟᱧᱪᱟᱣ ᱦᱩᱭᱩᱜᱼᱟ᱾ ᱚᱱᱚᱬᱦᱤᱭᱟᱹ ᱫᱚ ᱵᱟᱧᱪᱟᱣᱮ ᱦᱩᱭᱩᱜᱼᱟ᱾ ᱚᱱᱚᱬᱦᱤᱭᱟᱹ ᱵᱟᱧᱪᱟᱣ ᱦᱩᱭᱩᱜᱼᱟ᱾ ᱵᱟᱧᱪᱟᱣ ᱦᱩᱭᱩᱜᱼᱟ᱾ ᱚᱱᱚᱬᱦᱤᱭᱟᱹ ᱵᱟᱧᱪᱟᱣ ᱦᱩᱭᱩᱜᱼᱟ᱾ ᱜᱚᱢᱠᱮ ᱠᱚ, ᱛᱷᱤᱨᱚᱜ ᱛᱟᱵᱚᱱ ᱯᱮ᱾ ᱛᱷᱤᱨᱚᱜ ᱛᱟᱵᱚᱱ ᱯᱮ᱾ ᱛᱷᱤᱨᱚᱜ ᱛᱟᱵᱚᱱ ᱯᱮ᱾ ᱠᱚᱞᱚᱢ ᱟᱨ ᱦᱟᱹᱛᱭᱟᱹᱨ ᱫᱚ ᱟᱞᱚᱯᱮ ᱥᱚᱞᱚᱢ ᱞᱚᱴᱚᱢ ᱛᱟᱵᱚᱱᱟ᱾ ᱟᱸᱡᱚᱢ ᱯᱮ, ᱚᱱᱚᱬᱦᱮ ᱨᱮᱭᱟᱜ ᱫᱷᱟᱹᱨᱛᱤ ᱫᱚ ᱟᱭᱢᱟ ᱞᱮᱠᱟᱱ ᱜᱷᱚᱴᱚᱱ ᱵᱮᱜᱷᱚᱴᱚᱱ ᱛᱮ ᱨᱟᱴ ᱯᱟᱴ ᱛᱚᱞ ᱢᱮᱱᱟᱜᱼᱟ᱾ ᱚᱱᱠᱟᱱ ᱜᱷᱚᱴᱚᱱ ᱨᱮᱱᱟᱜ ᱪᱤᱛᱟᱹᱨ ᱜᱮ ᱛᱮᱱ ᱟᱠᱟᱱ ᱚᱱᱚᱬᱦᱤᱭᱟᱹᱣᱟᱜ ᱚᱱᱚᱬᱦᱮ ᱨᱮ ᱡᱷᱟᱞᱠᱟᱣ ᱟᱠᱟᱱᱟ᱾ ᱤᱱᱟᱹᱛᱮ ᱡᱟᱹᱱᱤᱡ ᱱᱚᱝᱠᱟᱱ ᱵᱮᱜᱷᱚᱴᱚᱱ ᱨᱮᱭ ᱯᱟᱲᱟᱣ ᱟᱠᱟᱱᱟ᱾ ᱚᱱᱚᱬᱦᱮ ᱦᱚᱲᱢᱚ ᱨᱮ ᱵᱤᱞᱤᱫ ᱵᱟᱞᱟᱝ ᱥᱟᱡᱽ ᱥᱟᱡᱟᱣ ᱟᱹᱜᱩ ᱠᱟᱛᱮ ᱱᱩᱭ ᱛᱮᱱ ᱟᱠᱟᱱ ᱟᱵᱚᱭᱤᱡ ᱜᱟᱛᱮ ᱚᱱᱚᱬᱦᱤᱭᱟᱹ ᱱᱟᱣᱟ ᱰᱟᱦᱟᱨᱮ ᱩᱫᱩᱜ ᱟᱠᱟᱫ ᱵᱚᱱᱟ᱾ ᱚᱱᱚᱬᱦᱤᱭᱟᱹ ᱜᱚᱢᱠᱮ ᱠᱚ, ᱱᱩᱭ ᱛᱮᱱ ᱟᱠᱟᱱ ᱚᱱᱚᱬᱦᱤᱭᱟᱹᱣᱟᱜ ᱚᱱᱚᱬᱦᱮ ᱨᱮᱭᱟᱜ ᱜᱚᱱᱚᱝ ᱮᱢ ᱦᱩᱭᱩᱜ ᱛᱟᱵᱚᱱᱟ᱾ ᱱᱩᱭ ᱞᱮᱠᱟᱱ ᱟᱵᱚ ᱚᱱᱚᱬᱦᱤᱭᱟᱹ ᱟᱞᱚᱵᱚᱱ ᱛᱮᱱᱚᱜ ᱢᱟ, ᱚᱱᱟ ᱞᱟᱹᱜᱤᱫ ᱥᱚᱨᱠᱟᱨ ᱴᱷᱮᱱ ᱱᱤᱛᱜᱮ ᱢᱮᱢᱳᱨᱮᱱᱰᱟᱢ ᱮᱢ ᱦᱩᱭᱩᱜ ᱛᱟᱵᱚᱱᱟ᱾ ᱛᱮᱱ ᱟᱠᱟᱱ ᱚᱱᱚᱬᱦᱤᱭᱟᱹᱣᱟᱜ ᱢᱩᱠᱛᱤ ᱫᱮᱱ᱾ ᱢᱩᱠᱛᱤ ᱫᱮᱱ, ᱢᱩᱠᱛᱤ ᱫᱮᱱ᱾ ᱫᱩᱱᱤᱭᱟᱹ ᱨᱮᱱ ᱚᱱᱚᱬᱦᱤᱭᱟᱹ ᱢᱤᱫᱚᱜ ᱯᱮ᱾ ᱢᱤᱫᱚᱜ ᱯᱮ, ᱢᱤᱫᱚᱜ ᱯᱮ᱾ ᱚᱱᱚᱬᱦᱤᱭᱟᱹ ᱪᱮᱛᱟᱱ ᱱᱟᱦᱟᱪᱟᱨ ᱵᱟᱵᱚᱱ ᱵᱟᱛᱟᱣ᱾ ᱵᱟᱵᱚᱱ ᱵᱟᱛᱟᱣ, ᱵᱟᱵᱚᱱ ᱵᱟᱛᱟᱣ᱾ ᱟᱸᱡᱚᱢ ᱯᱮ, ᱟᱸᱡᱚᱢ ᱯᱮ, ᱟᱸᱡᱚᱢ ᱯᱮ, ᱦᱟᱯᱮ᱾ ᱚᱱᱚᱬᱦᱤᱭᱟᱹ ᱠᱚ ᱛᱟᱞᱟᱨᱮ ᱟᱢ ᱫᱚ ᱚᱠᱚᱭ ᱦᱳ? ᱤᱧ ᱫᱚ ᱵᱟᱹᱱᱤᱡᱽ ᱵᱤᱵᱷᱟᱜᱽ ᱨᱤᱱᱤᱡ ᱥᱩᱯᱟᱨᱤᱱᱴᱮᱱᱰᱮᱱᱴ᱾ ᱞᱟᱹᱭᱫᱟᱹᱧ, ᱛᱮᱱ ᱟᱠᱟᱱ ᱦᱚᱲ ᱫᱚ ᱡᱮᱦᱮᱛᱩ ᱚᱱᱚᱬᱦᱤᱭᱟᱹ ᱠᱟᱱᱟᱭ, ᱤᱱᱟᱹᱛᱮ ᱩᱱᱤ ᱫᱚ ᱠᱟᱞᱪᱟᱨᱟᱞ ᱵᱤᱵᱷᱟᱜᱽ ᱜᱮ ᱵᱟᱧᱪᱟᱣ ᱫᱟᱲᱮᱭᱟᱭᱟ᱾ ᱟᱨ ᱥᱚᱸᱜᱮ ᱨᱮ ᱠᱟᱞᱪᱟᱨᱟᱞ ᱵᱤᱵᱷᱟᱜᱽ ᱨᱤᱱᱤᱡ ᱥᱩᱯᱟᱨ ᱦᱚᱸᱭ ᱦᱮᱡ ᱛᱚᱨᱟ ᱟᱠᱟᱱᱟ᱾ ᱡᱚᱦᱟᱨ, ᱛᱷᱤᱨᱚᱜ ᱛᱟᱵᱚᱱ ᱯᱮ᱾ ᱥᱟᱱᱟᱢᱟᱜ ᱜᱮ ᱴᱷᱤᱠ ᱜᱮᱭᱟ᱾ ᱟᱹᱨᱤ ᱞᱮᱠᱟᱛᱮ ᱛᱮᱱ ᱟᱠᱟᱱ ᱦᱚᱲ ᱥᱟᱶ ᱠᱟᱹᱴᱤᱡ ᱤᱧ ᱨᱚᱯᱚᱲ ᱞᱮᱱ ᱜᱮ᱾ ᱦᱮᱸ, ᱱᱟᱯᱟᱭ ᱠᱟᱛᱷᱟ, ᱱᱟᱯᱟᱭ ᱠᱟᱛᱷᱟ᱾ ᱦᱮᱸ᱾ ᱫᱮᱞᱟ, ᱫᱮᱞᱟ, ᱫᱮᱞᱟ᱾ ᱦᱮᱸ, ᱦᱮᱸ᱾ ᱦᱮᱸ᱾ ᱟᱢ ᱫᱚ ᱚᱱᱚᱲᱦᱤᱭᱟᱹ ᱵᱟᱹᱵᱩ? ᱦᱳᱭ, ᱤᱧ ᱫᱚ ᱚᱱᱚᱲᱦᱤᱭᱟᱹ᱾ ᱟᱪᱪᱷᱟ, ᱪᱮᱫ ᱨᱤᱱᱤᱡ ᱚᱱᱚᱲᱦᱤᱭᱟᱹ ᱠᱟᱱᱟᱢ ᱟᱢ ᱫᱚ? ᱤᱧ ᱫᱚ ᱯᱨᱚᱠᱤᱛᱤ ᱨᱤᱱᱤᱡ᱾ ᱯᱨᱚᱠᱤᱛᱤ ᱨᱤᱱᱤᱡ? ᱚᱱᱚᱲᱦᱤᱭᱟᱹ ᱠᱟᱹᱱᱟᱹᱧ᱾ ᱚ, ᱯᱨᱚᱠᱤᱛᱤ ᱨᱤᱱᱤᱡ᱾ ᱤᱱᱟᱹᱛᱮ ᱥᱚ ᱫᱟᱨᱮ ᱛᱮᱢ ᱛᱮᱱ ᱟᱠᱟᱱᱟ᱾ ᱟᱸᱡᱚᱢ ᱢᱮ, ᱜᱚᱡ ᱞᱮᱱᱠᱷᱟᱱᱮᱢ ᱢᱚᱨᱚᱱᱳᱛᱛᱚᱨ ᱥᱤᱨᱯᱟᱹᱧ ᱧᱟᱢ ᱦᱚᱪᱚ ᱫᱟᱲᱮᱭᱟᱢᱟ᱾ ᱮᱢᱚᱱ ᱪᱮᱫ, ᱟᱢᱨᱮᱱ ᱚᱲᱟᱜ ᱜᱚᱢᱠᱮ ᱞᱟᱹᱜᱤᱫ ᱯᱮᱱᱥᱚᱱ ᱨᱮᱭᱟᱜ ᱦᱚᱸᱧ ᱵᱮᱵᱚᱥᱛᱟ ᱫᱟᱲᱮᱭᱟᱜᱼᱟ᱾ ᱵᱚᱲᱚ ᱡᱳᱨ ᱟᱢ ᱧᱩᱛᱩᱢ ᱛᱮ ᱢᱤᱫᱴᱟᱝ ᱰᱟᱦᱟᱨ, ᱱᱚᱜᱼᱚ ᱱᱚᱝᱠᱟ ᱧᱩᱛᱩᱢ ᱴᱩᱛᱩᱢ ᱦᱩᱭ ᱫᱟᱲᱮᱭᱟᱜᱼᱟ ᱪᱮᱫ ᱪᱚ᱾ ᱡᱤᱣᱤ ᱪᱮᱬᱮᱭᱟᱜ ᱩᱰᱟᱹᱣ ᱟᱲᱟᱝ ᱛᱟᱨᱠᱚᱜ ᱠᱟᱱᱟ᱾ ᱟᱞᱚᱢ ᱥᱤᱧᱟ ᱡᱤᱣᱤ ᱠᱟᱯᱟᱴ᱾ ᱥᱮᱨ᱾ ᱩᱰᱟᱹᱣ ᱦᱚᱪᱚᱣᱟᱭ ᱢᱮ᱾ ᱥᱮᱨ, ᱦᱮᱸ, ᱩᱱᱤᱭᱟᱜ ᱠᱚᱥᱴᱚ ᱟᱫᱚ ᱵᱟᱝ ᱧᱮᱞ ᱥᱟᱦᱟᱜ ᱠᱟᱱᱟ, ᱥᱮᱨ᱾ ᱦᱮᱸ, ᱡᱟᱦᱟᱱᱟᱜ ᱵᱟᱝ ᱡᱟᱦᱟᱱᱟᱜ ᱛᱚ ᱠᱚᱨᱟᱣ ᱦᱩᱭᱩᱜᱼᱟ, ᱥᱮᱨ᱾ ᱟᱪᱪᱷᱟ, ᱦᱮᱸ, ᱚᱱᱟ ᱫᱚ ᱠᱟᱱᱟ, ᱢᱮᱱᱠᱷᱟᱱ ᱱᱚᱣᱟ ᱫᱚ ᱮᱱᱛᱮ ᱤᱧᱟᱹᱜ ᱫᱚ ᱠᱟᱞᱪᱟᱨᱟᱞ ᱵᱤᱵᱷᱟᱜᱽ᱾ ᱚᱱᱚᱞᱤᱭᱟᱹ, ᱚᱱᱚᱲᱦᱤᱭᱟᱹ ᱠᱚᱣᱟᱜ ᱯᱚᱛᱚᱵ ᱮ ᱪᱷᱟᱯᱟ ᱥᱚᱫᱚᱨ ᱫᱟᱲᱮᱭᱟᱜᱼᱟ᱾ ᱫᱟᱨᱮ ᱢᱟᱜ ᱛᱚ ᱟᱨ ᱠᱚᱞᱚᱢ ᱛᱮᱫᱚ ᱵᱟᱝ ᱜᱟᱱᱚᱜᱼᱟ᱾ ᱱᱩᱭᱟᱜ ᱠᱮᱥ ᱫᱚ ᱵᱤᱨ ᱵᱤᱵᱷᱟᱜᱽ ᱨᱮᱧ ᱠᱳᱞᱟ᱾ ᱚᱠᱟᱭᱮᱱᱟᱢ? ᱮᱜᱳ, ᱚᱠᱟᱭᱮᱱᱟᱢ? ᱟᱸᱡᱚᱢ ᱮᱫᱟᱢ? ᱦᱮᱸ᱾ ᱜᱟᱯᱟ ᱵᱤᱨ ᱵᱤᱵᱷᱟᱜᱽ ᱠᱷᱚᱱ ᱦᱚᱲ ᱦᱮᱡ ᱠᱟᱛᱮ ᱱᱚᱣᱟ ᱫᱟᱨᱮ ᱠᱚ ᱢᱟᱜᱟ᱾ ᱦᱮᱸ᱾ ᱟᱨ ᱛᱮᱱ ᱟᱠᱟᱱ ᱦᱚᱲ ᱦᱚᱸᱭ ᱵᱟᱧᱪᱟᱜᱼᱟ᱾ ᱥᱟᱹᱨᱤ ᱠᱟᱛᱷᱟ, ᱪᱟᱸᱫᱚ ᱛᱟᱦᱞᱮᱭ ᱠᱚᱭᱚᱜ ᱠᱮᱫᱟ᱾ ᱟᱹᱰᱤ ᱠᱚᱥᱴᱚᱜ ᱠᱟᱱᱟ ᱜᱳ, ᱢᱚᱱᱮ ᱦᱩᱭᱩᱜ ᱠᱟᱱᱟ ᱟᱫᱚ ᱡᱟᱹᱱᱤᱡ ᱵᱟᱭ ᱵᱟᱧᱪᱟᱜᱼᱟ᱾ ᱦᱮ ᱜᱚᱸᱥᱟᱭ, ᱡᱚᱦᱟᱨ ᱜᱚᱸᱥᱟᱭ, ᱜᱟᱯᱟ ᱫᱷᱟᱹᱵᱤᱡ ᱛᱮ ᱵᱟᱧᱪᱟᱣ ᱫᱚᱦᱚᱭᱮᱢ᱾ ᱮᱜᱳ, ᱟᱸᱡᱚᱢ ᱮᱫᱟᱢ? ᱢᱮᱱᱫᱟᱹᱧ, ᱦᱟᱯᱮ ᱩᱱᱤ ᱦᱚᱲ ᱱᱚᱣᱟ ᱠᱷᱚᱵᱚᱨᱤᱧ ᱮᱢ ᱦᱚᱴᱚᱣᱟᱭ ᱜᱮ᱾ ᱦᱮᱸ, ᱫᱳ, ᱮᱢ ᱦᱚᱴᱚᱣᱟᱭ ᱢᱮ᱾ ᱜᱚᱢᱠᱮ, ᱦᱮᱡ ᱫᱟᱲᱮᱭᱟᱜ ᱟᱹᱧ? ᱦᱮᱸ, ᱟᱢ ᱫᱚ? ᱡᱚᱦᱟᱨ᱾ ᱡᱚᱦᱟᱨ᱾ ᱤᱧ ᱫᱚ ᱚᱱᱤᱢᱮᱥ, ᱵᱤᱨ ᱵᱤᱵᱷᱟᱜᱽ ᱠᱷᱚᱱᱤᱧ ᱦᱤᱡᱩᱜ ᱠᱟᱱᱟ᱾ ᱵᱤᱨ ᱵᱤᱵᱷᱟᱜᱽ ᱠᱷᱚᱱ? ᱚ, ᱮᱥᱠᱟᱨ ᱜᱮ? ᱵᱟᱝ, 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 ᱮᱥᱠᱟᱨ ᱫᱚ ᱵᱟᱝᱟ, ᱟᱨᱦᱚᱸ ᱟᱭᱢᱟ ᱢᱮᱱᱟᱜ ᱠᱚᱣᱟ᱾ ᱞᱟᱹᱭ ᱮᱫᱟᱹᱧ, ᱛᱮᱱ ᱟᱠᱟᱱ ᱦᱚᱲ ᱴᱷᱮᱱ ᱜᱮ ᱪᱚᱞᱚ, ᱠᱟᱹᱴᱤᱡ ᱞᱮ ᱧᱮᱞᱮᱭᱟ, ᱢᱮᱱᱫᱚ ᱥᱯᱚᱴ ᱵᱷᱮᱨᱤᱯᱷᱤᱠᱮᱥᱚᱱ᱾ ᱦᱮᱸ, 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 ᱪᱚᱞᱚ, ᱪᱚᱞᱚ, ᱩᱱᱤ ᱞᱚᱜᱚᱱ ᱜᱮ ᱵᱟᱧᱪᱟᱣ ᱦᱩᱭᱩᱜᱼᱟ᱾ ᱩᱱᱤᱭᱟᱜ ᱠᱚᱥᱴᱚ ᱟᱫᱚ ᱵᱟᱝ ᱥᱟᱦᱟᱜ ᱠᱟᱱᱟ᱾ ᱫᱮᱞᱟ, ᱫᱮᱞᱟ, ᱫᱮᱞᱟ᱾ ᱦᱳᱭ, ᱪᱚᱞᱚ ᱵᱚᱱ᱾ ᱚᱠᱚᱭ ᱦᱚᱸ ᱵᱟᱠᱚ ᱢᱮᱫ ᱞᱩᱛᱩᱨᱟᱜ ᱠᱟᱱᱟ᱾ ᱚᱱᱚᱬᱦᱮ ᱫᱚ ᱟᱹᱰᱤ ᱠᱚᱥᱴᱚ ᱠᱟᱱᱟ᱾ ᱟᱹᱰᱤ ᱠᱚᱥᱴᱚ, ᱟᱹᱰᱤ ᱠᱚᱥᱴᱚ᱾ ᱵᱟᱧᱪᱟᱣ ᱛᱮᱜᱮ ᱦᱩᱭᱩᱜᱼᱟ ᱡᱟᱦᱟᱸ ᱞᱮᱠᱟ᱾ ᱱᱮᱛᱟᱨᱟᱜ ᱟᱹᱱ ᱟᱹᱨᱤ ᱜᱮ ᱱᱚᱝᱠᱟ᱾ ᱱᱩᱭᱮ ᱴᱷᱮᱞᱟᱣᱮᱭᱟ ᱦᱟᱸᱰᱮ, ᱱᱩᱭᱮ ᱴᱷᱮᱞᱟᱣᱮᱭᱟ ᱚᱱᱚᱬᱦᱤᱭᱟᱹ ᱠᱚ, ᱚᱱᱚᱬᱦᱤᱭᱟᱹ ᱠᱚ, ᱚᱱᱚᱬᱦᱤᱭᱟᱹ ᱠᱚ, ᱟᱸᱡᱚᱢ ᱛᱟᱵᱚᱱ ᱯᱮ, ᱟᱸᱡᱚᱢ ᱛᱟᱵᱚᱱ ᱯᱮ᱾ ᱚᱱᱚᱬᱦᱤᱭᱟᱹ ᱠᱚ, ᱟᱸᱡᱚᱢ ᱛᱟᱵᱚᱱ ᱯᱮ᱾ ᱛᱮᱱ ᱟᱠᱟᱱ ᱦᱚᱲ ᱵᱮᱲᱦᱟᱭ ᱛᱮ ᱚᱱᱚᱥᱚᱱ ᱨᱮᱫᱚ ᱟᱞᱚᱯᱮ ᱫᱩᱲᱩᱵᱼᱟ᱾ ᱵᱤᱨ ᱵᱤᱵᱷᱟᱜᱽ ᱠᱷᱚᱱ ᱦᱚᱲ ᱠᱚ ᱦᱮᱡ ᱟᱠᱟᱱᱟ᱾ ᱞᱚᱜᱚᱱ ᱜᱮ ᱛᱮᱱ ᱟᱠᱟᱱ ᱦᱚᱲ ᱫᱚᱠᱚ ᱫᱚᱜᱮᱭᱟ᱾ ᱠᱟᱹᱴᱤᱡ ᱥᱟᱦᱟᱜ ᱛᱟᱵᱚᱱ ᱯᱮ, ᱠᱟᱹᱴᱤᱡ ᱥᱟᱦᱟᱜ ᱛᱟᱵᱚᱱ ᱯᱮ, ᱥᱟᱦᱟᱜ ᱛᱟᱵᱚᱱ ᱯᱮ, ᱚᱱᱛᱮ ᱧᱚᱜ᱾ ᱫᱮᱞᱟ ᱚᱱᱤᱢᱮᱥ ᱵᱟᱹᱵᱩ, ᱫᱮᱞᱟ᱾ ᱟᱯᱮ ᱨᱮᱱ ᱦᱚᱲ ᱦᱚᱸ ᱦᱚᱦᱚ ᱟᱠᱚ ᱢᱮ᱾ ᱦᱳᱭ ᱜᱚᱢᱠᱮᱧ ᱦᱚᱦᱚ ᱟᱠᱚ ᱠᱟᱱᱟ᱾ ᱭᱟ ᱮᱭ ᱟᱵᱚᱨᱮᱱ ᱠᱟᱹᱢᱤᱭᱟᱹ ᱠᱚᱲᱟ ᱠᱚ, ᱚᱠᱚᱭ ᱚᱠᱟᱨᱮ ᱢᱮᱱᱟᱜ ᱯᱮᱭᱟ? ᱫᱮᱞᱟ ᱱᱚᱛᱮ ᱩᱥᱟᱹᱨᱟ ᱦᱤᱡᱩᱜ ᱛᱟᱵᱚᱱ ᱯᱮ᱾ ᱫᱮᱞᱟ, ᱫᱮᱞᱟ, ᱴᱟᱸᱜᱟ, ᱠᱟᱴᱨᱤ, ᱠᱚᱨᱟᱛ ᱠᱚ ᱱᱚᱛᱮ ᱟᱹᱜᱩᱭ ᱛᱟᱵᱚᱱ ᱯᱮ᱾ ᱮᱭ ᱫᱮᱵᱩ, ᱫᱮᱵᱩ, ᱢᱟᱥᱮ ᱯᱚᱡᱤᱥᱚᱱ ᱧᱮᱞ ᱢᱮ᱾ ᱳᱠᱮ, ᱨᱮᱰᱤ? 1, 2, 3ᱧ ᱞᱟᱹᱭ ᱞᱮᱠᱷᱟᱱ ᱜᱮ ᱠᱚᱨᱟᱛ ᱪᱟᱞᱟᱣ ᱯᱮ᱾ ᱥᱟᱨ, ᱥᱟᱨ, ᱦᱟᱯᱮ, ᱦᱟᱯᱮ᱾ ᱪᱮᱫ ᱵᱮᱯᱟᱨ ᱨᱚᱡᱚᱛ? ᱥᱟᱨ, ᱟᱱᱰᱟᱨ ᱥᱮᱠᱨᱮᱴᱟᱨᱤ ᱦᱮᱡ ᱟᱠᱟᱱᱟ᱾ ᱞᱟᱹᱭ ᱮᱫᱟᱭ ᱫᱟᱨᱮ ᱜᱮᱫ ᱨᱮ ᱟᱱᱟᱴ ᱢᱮᱱᱟᱜᱼᱟ᱾ ᱟᱱᱰᱟᱨ ᱥᱮᱠᱨᱮᱴᱟᱨᱤ ᱚᱠᱟᱨᱮ ᱢᱮᱱᱟᱭᱟ? ᱚᱢᱤᱛ ᱟᱨ ᱢᱚᱫᱚᱱ ᱛᱟᱹᱠᱤᱱ ᱠᱤᱱ ᱟᱹᱜᱩᱭᱮ ᱠᱟᱱᱟ᱾ ᱩᱱᱤ ᱛᱚᱠᱤᱱ ᱟᱹᱜᱩᱭᱮ ᱠᱟᱱᱟ᱾ ᱳᱦᱳ, good afternoon sir. Good afternoon. ᱫᱮᱞᱟ, ᱫᱮᱞᱟ᱾ ᱱᱩᱭ ᱜᱮ ᱛᱟᱦᱞᱮ ᱛᱮᱱ ᱟᱠᱟᱱ ᱦᱚᱲ? ᱦᱳᱭ ᱥᱟᱨ᱾ ᱳᱦ, ᱟᱹᱰᱤ ᱫᱩᱠ ᱤᱧ ᱟᱴᱠᱟᱨ ᱠᱮᱫᱟ᱾ ᱟᱸᱡᱚᱢ ᱢᱮ ᱥᱩᱯᱟᱨ ᱥᱟᱦᱮᱵᱽ᱾ ᱦᱮᱸ ᱥᱟᱨ᱾ ᱫᱟᱨᱮ ᱢᱟᱜ ᱫᱚ ᱦᱟᱹᱯᱤᱫ ᱫᱚᱦᱚ ᱦᱩᱭᱩᱜᱼᱟ᱾ ᱪᱮᱫᱟᱜ ᱥᱮ ᱵᱤᱫᱮᱥ ᱵᱤᱵᱷᱟᱜᱽ ᱠᱷᱚᱱ ᱠᱷᱚᱵᱚᱨ ᱦᱮᱡ ᱟᱠᱟᱱᱟ, 30 ᱥᱮᱨᱢᱟ ᱢᱟᱲᱟᱝ ᱯᱨᱤᱴᱳᱱᱤᱭᱟ ᱨᱤᱱᱤᱡ ᱢᱟᱨᱟᱝ ᱢᱚᱱᱛᱨᱤ ᱱᱚᱣᱟ ᱥᱚ ᱫᱟᱨᱮ ᱫᱚᱭ ᱨᱚᱦᱚᱭ ᱞᱮᱫᱟ᱾ ᱱᱚᱣᱟ ᱫᱟᱨᱮ ᱡᱩᱫᱤ ᱢᱟᱜ ᱦᱩᱭᱩᱜᱼᱟ, ᱛᱚᱵᱮ ᱠᱷᱟᱱ ᱯᱨᱤᱴᱳᱱᱤᱭᱟ ᱥᱚᱨᱠᱟᱨ ᱥᱟᱞᱟᱜ ᱥᱟᱹᱜᱟᱹᱭ ᱵᱟᱹᱲᱤᱡ ᱫᱟᱲᱮᱭᱟᱜᱼᱟ᱾ ᱢᱮᱱᱠᱷᱟᱱ ᱥᱟᱨ, ᱢᱤᱫᱴᱟᱝ ᱦᱚᱲᱟᱜ ᱡᱤᱭᱚᱱ ᱡᱚᱯᱲᱟᱣ ᱢᱮᱱᱟᱜᱼᱟ ᱥᱟᱨ᱾ ᱵᱟᱨᱭᱟ ᱫᱤᱥᱚᱢ ᱨᱮᱭᱟᱜ ᱥᱟᱹᱜᱟᱹᱭ ᱦᱚᱸ ᱡᱚᱯᱲᱟᱣ ᱢᱮᱱᱟᱜᱼᱟ᱾ ᱵᱟᱢ ᱵᱟᱰᱟᱭᱟ ᱯᱨᱤᱴᱳᱱᱤᱭᱟ ᱥᱚᱨᱠᱟᱨ ᱪᱮᱫ ᱞᱮᱠᱟᱭ ᱥᱚᱦᱚᱫ ᱮᱫ ᱵᱚᱱᱟ? ᱢᱤᱫᱴᱟᱝ ᱦᱚᱲᱟᱜ ᱡᱤᱣᱤ ᱵᱟᱫᱟᱞ ᱛᱮ ᱵᱟᱨᱭᱟ ᱫᱤᱥᱚᱢ ᱨᱮᱭᱟᱜ ᱜᱟᱛᱮ ᱥᱟᱹᱜᱟᱹᱭ ᱵᱟᱝᱵᱚᱱ ᱡᱤᱭᱟᱹᱲ ᱫᱚᱦᱚ ᱫᱟᱲᱮᱭᱟᱜᱼᱟ? ᱱᱤᱦᱟᱹᱛ ᱵᱚᱱ ᱫᱟᱲᱮᱭᱟᱜᱼᱟ ᱥᱟᱨ, ᱱᱤᱦᱟᱹᱛ ᱵᱚᱱ ᱡᱤᱭᱟᱹᱲ ᱫᱚᱦᱚ ᱫᱟᱲᱮᱭᱟᱜᱼᱟ᱾ ᱢᱮᱱᱠᱷᱟᱱ ᱱᱚᱜᱼᱚᱭ ᱡᱮ ᱱᱩᱱᱟᱹᱜ ᱚᱱᱚᱬᱦᱤᱭᱟᱹ ᱚᱱᱚᱥᱚᱱ ᱨᱮᱠᱚ ᱫᱩᱲᱩᱵ ᱟᱠᱟᱱᱟ ᱥᱟᱨ, ᱱᱚᱣᱟ ᱨᱮᱱᱟᱜ ᱫᱚ ᱪᱮᱫ ᱦᱩᱭᱩᱜᱼᱟ? ᱢᱚᱦᱟ ᱥᱚᱢᱚᱥᱥᱟ ᱨᱮ ᱯᱟᱲᱟᱣ ᱦᱩᱭᱮᱱᱟ ᱛᱚ᱾ ᱧᱮᱞ ᱤᱫᱟᱹᱧ, ᱢᱟᱨᱟᱝ ᱢᱚᱱᱛᱨᱤ ᱜᱮ ᱱᱚᱣᱟ ᱟᱱᱟᱴ ᱫᱚᱭ ᱥᱚᱞᱦᱮ ᱫᱟᱲᱮᱭᱟᱜᱼᱟ᱾ ᱟᱪᱪᱷᱟ, ᱛᱮᱦᱮᱧ ᱜᱮ ᱢᱟᱨᱟᱝ ᱢᱚᱱᱛᱨᱤ ᱴᱷᱮᱱ ᱯᱷᱟᱭᱤᱞᱤᱧ ᱠᱳᱞ ᱮᱫᱟ᱾ ᱢᱟᱨᱟᱝ ᱢᱚᱱᱛᱨᱤ ᱜᱚᱢᱠᱮ ᱜᱮ ᱡᱟᱦᱟᱱᱟᱜ ᱵᱟᱝ ᱡᱟᱦᱟᱱᱟᱜ ᱮ ᱵᱮᱵᱚᱥᱛᱟᱭᱟ᱾ ᱟᱭᱢᱟ ᱠᱟᱛᱷᱟ ᱵᱟᱨᱛᱟ ᱛᱟᱭᱚᱢ ᱥᱟᱱᱟᱢ ᱞᱮᱠᱟᱱᱟᱜ ᱟᱱᱛᱚᱨᱡᱟᱛᱤᱠ ᱫᱟᱭ ᱫᱟᱭᱤᱛᱛᱚ ᱟᱯᱲᱮᱭᱟᱜ ᱛᱟᱨᱮᱱ ᱨᱮ ᱜᱚᱜ ᱠᱟᱛᱮ ᱫᱤᱥᱚᱢ ᱨᱤᱱᱤᱡ ᱢᱟᱨᱟᱝ ᱢᱚᱱᱛᱨᱤ ᱫᱟᱨᱮ ᱢᱟᱜ ᱨᱮᱭᱟᱜ ᱯᱟᱨᱢᱤᱥᱚᱱ ᱯᱷᱟᱭᱤᱞ ᱨᱮᱭ ᱥᱳᱭ ᱠᱮᱫᱟ᱾ ᱜᱟᱯᱟ ᱜᱮ ᱫᱟᱨᱮ ᱢᱟᱜ ᱦᱩᱭᱩᱜᱼᱟ ᱟᱨ ᱛᱮᱱ ᱟᱠᱟᱱ ᱦᱚᱲ ᱦᱚᱸᱭ ᱵᱟᱧᱪᱟᱜᱼᱟ᱾ ᱟᱸᱡᱚᱢᱮᱫᱟᱢ? ᱟᱸᱡᱚᱢᱮᱫᱟᱢ? ᱮᱦᱳ ᱚᱱᱚᱬᱦᱤᱭᱟᱹ ᱵᱚᱭᱦᱟ, ᱟᱸᱡᱚᱢᱮᱫᱟᱢ? ᱟᱫᱚ ᱵᱷᱟᱹᱵᱤᱛ ᱨᱮᱱᱟᱜ ᱪᱮᱫ ᱦᱚᱸ ᱵᱟᱹᱱᱩᱜᱼᱟ᱾ ᱯᱷᱟᱭᱤᱞ ᱥᱳᱭ ᱟᱠᱟᱱᱟ᱾ ᱛᱮᱱ ᱠᱷᱚᱱ ᱫᱚᱢ ᱵᱟᱧᱪᱟᱜᱼᱟ᱾ ᱱᱟᱣᱟ ᱡᱤᱭᱚᱱ ᱟᱛᱮᱢ ᱵᱟᱧᱪᱟᱜᱼᱟ᱾ ᱟᱸᱡᱚᱢᱮᱫᱟᱢ? ᱦᱮᱸ, ᱦᱮᱸ᱾ ᱟᱢᱟᱜ ᱛᱤ ᱫᱚ ᱵᱚᱨᱚᱯᱷ ᱞᱮᱠᱟ ᱨᱮᱭᱟᱲ ᱟᱠᱟᱱ ᱫᱚ᱾ ᱢᱮᱫ ᱠᱤᱱ ᱠᱚᱭᱚᱜ ᱨᱮᱜᱮ ᱢᱮᱱᱟᱜᱼᱟ᱾ ᱱᱚᱣᱟ ᱫᱚ ᱪᱮᱫ? ᱦᱮᱸ? ᱢᱩᱡ, ᱢᱩᱡ᱾ ᱟᱢᱟᱜ ᱢᱚᱪᱟ ᱨᱮᱠᱚ ᱵᱚᱞᱚᱱ ᱠᱟᱱᱟ᱾ ᱟᱭ ᱪᱟᱸᱫᱚ, ᱱᱚᱣᱟ ᱫᱚ ᱪᱮᱫ ᱦᱩᱭᱱᱟ ᱪᱟᱸᱫᱚ? ᱥᱟᱱᱟᱢᱟᱜ ᱢᱩᱪᱟᱹᱫ ᱮᱱᱟ᱾ ᱡᱤᱭᱚᱱ ᱨᱮᱭᱟᱜ ᱯᱷᱟᱭᱤᱞ ᱨᱮ ᱪᱟᱸᱫᱚ ᱵᱚᱸᱜᱟᱭ ᱥᱳᱭ ᱠᱮᱫᱟ᱾ ᱠᱤᱥᱟᱱ ᱪᱚᱱᱫᱚᱨᱟᱜ ᱚᱞ ᱦᱤᱱᱫᱤ ᱠᱟᱹᱦᱱᱤ ᱠᱷᱚᱱ ᱛᱩᱢᱟᱹᱞ ᱠᱟᱛᱮᱫ ᱜᱟᱭᱟᱱ ᱛᱮᱱ ᱟᱠᱟᱱ ᱦᱚᱲ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱢᱟᱞᱤ ᱜᱳᱨ ᱪᱚᱱᱫᱨᱚ ᱢᱩᱨᱢᱩ, ᱢᱟᱞᱤ ᱮᱨᱟᱛ ᱥᱩᱱᱫᱚᱨᱤ ᱥᱚᱨᱮᱱ, ᱥᱩᱯᱟᱨ ᱯᱚᱨᱤᱢᱚᱞ ᱦᱮᱢᱵᱽᱨᱚᱢ, ᱨᱚᱡᱚᱛ, ᱚᱱᱚᱞ ᱦᱮᱢᱵᱽᱨᱚᱢ, ᱚᱢᱤᱛ, ᱫᱤᱱᱚᱵᱚᱱᱫᱷᱩ ᱥᱚᱨᱮᱱ, ᱥᱮᱠᱨᱮᱴᱟᱨᱤ ᱟᱨ ᱪᱤᱯ ᱥᱮᱠᱨᱮᱴᱟᱨᱤ ᱥᱩᱠᱞᱟᱞ ᱦᱟᱸᱥᱫᱟ, ᱰᱮᱯᱩᱴᱤ ᱥᱮᱠᱨᱮᱴᱟᱨᱤ ᱵᱤᱱᱚᱭ ᱢᱩᱨᱢᱩ, ᱡᱚᱭᱮᱱᱴ ᱥᱮᱠᱨᱮᱴᱟᱨᱤ PA ᱞᱤᱯᱤ ᱵᱟᱥᱠᱮ, ᱠᱨᱤᱥᱤ ᱵᱤᱵᱷᱟᱜᱽ ᱨᱤᱱᱤᱡ ᱛᱤᱨᱞᱟᱹ ᱜᱚᱝᱜᱟᱢᱚᱱᱤ ᱴᱩᱰᱩ, ᱦᱚᱨᱴᱤᱠᱟᱞᱪᱟᱨ ᱵᱤᱵᱷᱟᱜᱽ ᱨᱤᱱᱤᱡ ᱛᱤᱨᱞᱟᱹ ᱟᱞᱞᱟᱫᱤ ᱢᱩᱨᱢᱩ, ᱢᱚᱫᱚᱱ, ᱜᱚᱱᱮᱥ ᱢᱟᱨᱟᱱᱰᱤ, ᱚᱡᱚᱭ, ᱵᱚᱞᱚᱨᱟᱢ ᱢᱩᱨᱢᱩ, ᱥᱟᱨᱡᱮᱱ, ᱱᱚᱵᱤᱱ ᱴᱩᱰᱩ, ᱚᱱᱚᱬᱦᱤᱭᱟᱹ ᱨᱟᱢᱮᱥᱣᱚᱨ ᱦᱟᱸᱥᱫᱟ, ᱠᱟᱞᱪᱟᱨᱟᱞ ᱥᱩᱯᱟᱨ ᱵᱚᱫᱚᱱ ᱴᱩᱰᱩ, ᱚᱱᱤᱢᱮᱥ, ᱥᱩᱨᱮᱱᱫᱨᱚᱱᱟᱛᱷ ᱦᱮᱢᱵᱽᱨᱚᱢ, ᱟᱱᱰᱟᱨ ᱥᱮᱠᱨᱮᱴᱟᱨᱤ ᱪᱚᱱᱫᱨᱚᱢᱳᱦᱚᱱ ᱢᱟᱱᱰᱤ, ᱥᱩᱛᱨᱚᱫᱷᱚᱨ ᱠᱳᱥᱚᱞᱞᱟ ᱦᱮᱢᱵᱽᱨᱚᱢ ᱟᱨ ᱛᱮᱱ ᱟᱠᱟᱱ ᱦᱚᱲ ᱨᱮᱫᱚᱭ ᱛᱟᱦᱮᱸ ᱠᱟᱱᱟ ᱥᱟᱱᱛᱤᱢᱚᱭ ᱦᱟᱸᱥᱫᱟ᱾ ᱥᱟᱰᱮ ᱡᱚᱲᱟᱣ ᱥᱤᱛᱟᱹᱨᱟᱢ ᱵᱟᱥᱠᱮ ᱟᱨ ᱵᱤᱱᱚᱭ ᱢᱩᱨᱢᱩ, ᱥᱚᱦᱚᱫ ᱨᱮ ᱠᱨᱤᱥᱱᱚ ᱯᱨᱚᱥᱟᱫᱽ ᱢᱩᱨᱢᱩ ᱟᱨ ᱡᱤᱸᱫᱽᱞᱟᱹᱭ ᱨᱟᱯᱟᱡᱽ ᱠᱤᱥᱠᱩ᱾ ᱥᱟᱱᱛᱟᱲᱤ ᱛᱚᱨᱡᱚᱢᱟ, ᱜᱟᱭᱟᱱ ᱟᱹᱨᱩ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱟᱸᱡᱚᱢ ᱠᱮᱫᱟ ᱯᱮ ᱜᱟᱭᱟᱱ᱾ ᱟᱨ ᱢᱤᱫ ᱜᱷᱟᱹᱲᱤᱡ ᱛᱟᱭᱚᱢ ᱟᱨᱦᱚᱸ ᱯᱮ ᱟᱸᱡᱚᱢᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾